ᱟᱢ ᱴᱤᱵᱷᱤ ᱥᱮᱴᱮᱞᱟᱭᱤᱴ ᱪᱮᱱᱮᱞ ᱟᱠᱟᱫ ᱢᱮᱱᱛᱮ ᱟᱢ ᱫᱚ ᱟᱹᱫᱤᱵᱟᱹᱥᱤ ᱠᱚ ᱚᱯᱚᱢᱟᱱ ᱵᱟᱠᱷᱨᱟ, ᱚᱱᱟ ᱵᱟᱠᱷᱨᱟᱢ ᱥᱮᱴᱮᱞᱟᱭᱤᱴ ᱪᱮᱱᱮᱞ ᱟᱠᱟᱫ? ᱟᱵᱚ ᱱᱚᱨᱮᱱᱫᱨᱚ ᱢᱳᱫᱤ ᱟᱹᱥᱩᱞ ᱥᱮᱛᱟ᱾ ᱛᱮᱦᱮᱧ ᱱᱚᱨᱮᱱᱫᱨᱚ ᱢᱳᱫᱤ ᱟᱹᱥᱩᱞ ᱥᱮᱛᱟ ᱠᱟᱱᱟᱭ, ᱩᱱᱤ ᱫᱚ ᱛᱤᱥ ᱦᱚᱸ ᱵᱟᱭ ᱫᱮᱠᱷᱟᱣᱟ᱾ ᱠᱟᱹᱨᱩᱲ ᱠᱟᱹᱨᱩᱲ ᱴᱟᱠᱟ ᱛᱮᱠᱚ ᱛᱚᱯᱟ ᱟᱠᱟᱫᱮᱭᱟ, ᱪᱮᱫᱟᱜ ᱮ ᱫᱮᱠᱷᱟᱣᱟ? ᱚᱱᱟ ᱠᱚᱫᱚ ᱵᱟᱭ ᱫᱮᱠᱷᱟᱣᱟ, ᱩᱱᱠᱩᱣᱟᱜ ᱫᱚ ᱵᱟᱭ ᱫᱮᱠᱷᱟᱣᱟ᱾ ᱠᱷᱟᱹᱞᱤ ᱟᱹᱫᱤᱢ ᱡᱟᱹᱛᱤ ᱠᱚ ᱪᱮᱫ ᱞᱮᱠᱟᱨᱮ ᱯᱚᱥᱲᱟ ᱵᱚᱱᱟᱭ, ᱪᱮᱫ ᱞᱮᱠᱟ ᱨᱮᱠᱚ ᱡᱤᱦᱚᱞ ᱵᱚᱱᱟ, ᱪᱮᱫ ᱞᱮᱠᱟ ᱡᱩᱣᱟᱹᱱ ᱠᱚ ᱟᱵᱚᱱᱟᱜ ᱠᱷᱚᱵᱚᱨ ᱠᱚ ᱵᱟᱠᱚ ᱦᱟᱛᱟᱣᱟ, ᱟᱵᱚ ᱪᱮᱫ ᱠᱚ ᱞᱟᱹᱭᱟᱵᱚᱱ ᱠᱟᱱᱟ, ᱟᱵᱚ ᱚᱠᱟ ᱨᱮᱠᱚ ᱱᱟᱦᱟᱪᱟᱨᱮᱫ ᱵᱚᱱᱟ, ᱚᱠᱟ ᱨᱮᱠᱚ ᱫᱟᱞᱮᱫ ᱵᱚᱱᱟ, ᱱᱚᱣᱟ ᱠᱷᱚᱵᱚᱨ ᱠᱚ ᱡᱩᱫᱤ ᱵᱟᱠᱚ ᱵᱟᱲᱟᱭᱟ, ᱮᱱᱠᱷᱟᱱ ᱦᱟᱯᱮᱱ ᱫᱤᱱ ᱨᱮ ᱚᱠᱟ ᱞᱮᱠᱟᱱ ᱥᱤᱪᱩᱭᱮᱥᱚᱱ ᱛᱤᱸᱜᱩᱱᱟ? ᱥᱩᱫᱟᱹᱢ ᱢᱟᱨᱰᱤ ᱫᱚ ᱪᱮᱫ ᱦᱚᱸ ᱵᱟᱭ ᱨᱚᱲᱟ, ᱟᱹᱫᱤᱢ ᱟᱹᱫᱤᱵᱟᱹᱥᱤ ᱵᱟᱠᱷᱨᱟ ᱪᱮᱫ ᱦᱚᱸ ᱵᱟᱭ ᱨᱚᱲᱟ᱾ ᱱᱤᱛ ᱵᱷᱳᱨ ᱵᱟᱠᱚ ᱡᱤᱦᱚᱞ ᱟᱠᱟᱫᱮᱭᱟ ᱪᱮᱫᱟᱜ? ᱨᱟᱢᱪᱚᱸᱫᱽᱨᱚ ᱦᱟᱸᱥᱫᱟᱜ ᱜᱚᱢᱠᱮ ᱟᱹᱫᱤᱵᱟᱹᱥᱤ ᱵᱟᱠᱷᱨᱟᱭ ᱨᱚᱲ ᱞᱟ, ᱦᱮᱢᱚᱱᱛᱚ ᱥᱚᱨᱮᱱ ᱟᱹᱫᱤᱵᱟᱹᱥᱤ ᱵᱟᱠᱷᱨᱟᱭ ᱨᱚᱲ ᱠᱟᱱᱟ, ᱵᱷᱟᱜᱮ ᱜᱚᱵᱚᱨᱫᱷᱚᱱ ᱥᱤᱝ ᱟᱹᱫᱤᱵᱟᱹᱥᱤ ᱵᱟᱠᱷᱨᱟᱭ ᱨᱚᱲ ᱞᱟ, ᱚᱱᱟ ᱠᱷᱟᱹᱛᱤᱨ ᱩᱱᱠᱩ ᱥᱟᱹᱥᱛᱤ ᱠᱚ ᱧᱟᱢ ᱟᱠᱟᱫ᱾ ᱚᱠᱚᱭ ᱱᱮᱛᱟ ᱢᱟᱹᱭᱪᱟᱹ ᱞᱮᱠᱟ, ᱜᱟᱭᱟ ᱞᱮᱠᱟ, ᱟᱞᱮ ᱥᱩᱫᱟᱹᱢ ᱢᱟᱨᱰᱤ ᱢᱤᱫ ᱜᱟᱭᱟ ᱠᱟᱱᱟᱭ᱾ ᱡᱚᱦᱟᱨ, SMB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱵᱚᱱ ᱵᱟᱲᱟᱭ ᱜᱮᱭᱟ, ᱱᱮ ᱜᱷᱟᱹᱲᱤᱡ ᱟᱹᱰᱤ ᱢᱤᱫ ᱢᱟᱨᱟᱝ ᱥᱟᱛᱟᱢ ᱥᱮ ᱟᱹᱰᱤ ᱢᱤᱫ ᱢᱟᱨᱟᱝ ᱱᱤᱭᱩᱡᱽ ᱥᱟᱢᱟᱝ ᱨᱮ ᱦᱤᱡᱩᱜ ᱠᱟᱱᱟ᱾ ᱡᱟᱦᱟᱸ ᱞᱮᱠᱟ ᱫᱚ ᱟᱡᱽ ᱛᱟᱠ ᱨᱤᱱᱤᱡ ᱱᱤᱭᱩᱡᱽ ᱮᱝᱠᱟᱨ ᱥᱩᱫᱷᱤᱨ ᱪᱳᱣᱫᱷᱩᱨᱤ, ᱡᱟᱦᱟᱸ ᱟᱵᱚ ᱨᱤᱱᱤᱡ ᱡᱷᱟᱲᱠᱷᱚᱸᱰ ᱨᱤᱱᱤᱡ ᱥᱤᱮᱢ ᱦᱮᱢᱚᱱᱛ ᱥᱚᱨᱮᱱ ᱤᱫᱤ ᱠᱟᱛᱮ ᱮ ᱚᱯᱚᱢᱟᱱ ᱠᱮᱫ ᱠᱚᱣᱟᱭ, ᱚᱱᱟ ᱥᱟᱶᱛᱮ ᱟᱹᱫᱤᱵᱟᱹᱥᱤ ᱡᱟᱹᱛᱤ ᱯᱩᱨᱟᱹ ᱚᱯᱚᱢᱟᱱ ᱠᱮᱫ ᱠᱚᱣᱟᱭ, ᱚᱱᱟ ᱥᱟᱶᱛᱮ ᱢᱩᱪᱟᱹᱫ ᱨᱮ ᱤᱠᱟᱹᱭ ᱠᱚᱭᱚᱜ ᱠᱟᱱᱟ, ᱢᱮᱱᱠᱷᱟᱱ ᱤᱠᱟᱹ ᱦᱚᱸ ᱚᱠᱟ ᱞᱮᱠᱟ ᱠᱚᱭᱚᱜ ᱠᱟᱱᱟ ᱚᱱᱟ ᱦᱚᱸᱧ ᱢᱮᱛᱟ ᱵᱚᱱᱟ, ᱢᱮᱱᱠᱷᱟᱱ ᱫᱚ ᱤᱠᱟᱹ ᱠᱚᱭ ᱨᱮᱱᱟᱜ ᱠᱳᱱᱳ ᱤᱪᱪᱷᱟᱹ ᱵᱟᱹᱪᱩᱜ ᱛᱟᱭᱟ ᱱᱚᱰᱮ᱾ ᱤᱠᱟᱹ ᱠᱚᱭ ᱞᱟᱹᱜᱤᱫ ᱪᱮᱫ ᱦᱚᱸ ᱚᱱᱠᱟ ᱵᱟᱝ ᱧᱮᱞᱚᱜ ᱠᱟᱱᱟ, ᱮᱱᱛᱮ ᱨᱮᱦᱚᱸ ᱤᱠᱟᱹᱭ ᱠᱚᱭᱮᱫᱟ, ᱚᱱᱟ ᱦᱚᱸᱧ ᱢᱮᱛᱟ ᱵᱚᱱᱟ᱾ ᱟᱨ ᱛᱮᱦᱮᱧ ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱛᱮᱦᱮᱧ ᱟᱵᱚ ᱥᱟᱶᱛᱮ ᱢᱮᱱᱟᱭᱟ ᱫᱷᱚᱱᱪᱤᱛᱨᱤ ᱟᱹᱛᱩ ᱨᱤᱱᱤᱡ ᱢᱟᱹᱡᱷᱤ ᱵᱟᱵᱟ, ᱥᱟᱱᱛᱟᱞᱤ ᱨᱤᱯᱳᱨᱴᱟᱨ ᱢᱟᱹᱱ ᱡᱚᱜᱽᱫᱤᱥ ᱢᱩᱨᱢᱩ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱫᱤᱥᱚᱢ ᱯᱮᱲᱟ ᱠᱚ, ᱥᱟᱱᱟᱢ ᱧᱮᱧᱮᱞᱤᱭᱟᱹ ᱵᱚᱭᱦᱟ ᱠᱚ, ᱟᱹᱞᱤᱧ ᱡᱚᱜᱽᱫᱤᱥ ᱢᱩᱨᱢᱩ ᱯᱟᱦᱴᱟ, ᱫᱷᱚᱱᱪᱤᱛᱨᱤ ᱢᱟᱹᱡᱷᱤ ᱵᱟᱵᱟ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱨ ᱞᱤᱴᱟᱹ ᱜᱚᱸᱥᱟᱭ ᱵᱩᱨᱩ ᱢᱚᱬᱮ ᱟᱹᱜᱤᱞ ᱦᱟᱯᱲᱟᱢ ᱠᱚ ᱫᱟᱭᱟᱛᱮ ᱡᱮᱢᱛᱤ ᱱᱚᱣᱟ ᱪᱮᱱᱮᱞ ᱦᱚᱸ ᱱᱟᱯᱟᱭ ᱛᱟᱦᱮᱱ ᱢᱟ, ᱫᱤᱥᱚᱢ ᱯᱮᱲᱟ ᱦᱚᱸ ᱱᱟᱯᱟᱭ ᱜᱮᱯᱮ ᱛᱟᱦᱮᱱ ᱢᱟ᱾ ᱡᱚᱦᱟᱨ᱾ ᱮᱠᱟᱞ, ᱢᱟᱹᱡᱷᱤ ᱵᱟᱵᱟ, ᱚᱱᱟ ᱥᱟᱶᱛᱮ ᱟᱹᱰᱤ ᱱᱟᱯᱟᱭ ᱢᱤᱫ ᱨᱤᱯᱳᱨᱴᱟᱨ ᱦᱚᱸ ᱠᱟᱱᱟ ᱵᱤᱱ᱾ ᱮᱱᱠᱷᱟᱱ ᱦᱚᱸᱜᱼᱚᱭ ᱡᱟᱦᱟᱸ ᱞᱮᱠᱟ ᱦᱟᱸᱜ ᱢᱤᱫ ᱢᱟᱱᱮ ᱨᱤᱯᱳᱨᱴᱟᱨ ᱥᱮ ᱢᱤᱫ ᱮᱝᱠᱟᱨ, ᱡᱟᱦᱟᱸ ᱫᱚ ᱢᱤᱫᱴᱟᱝ ᱡᱟᱱᱮ ᱢᱟᱱᱮ ᱢᱤᱫ ᱱᱤᱭᱩᱡᱽ ᱪᱮᱱᱮᱞ ᱨᱤᱱᱤᱡ ᱮᱝᱠᱟᱨ, ᱢᱤᱫᱴᱟᱝ ᱞᱟᱹᱴᱩ ᱱᱤᱭᱩᱡᱽ ᱪᱮᱱᱮᱞ ᱨᱤᱱᱤᱡ ᱮᱝᱠᱟᱨ, ᱟᱡᱽ ᱛᱟᱠ ᱨᱤᱱᱤᱡ ᱮᱝᱠᱟᱨ ᱥᱩᱫᱷᱤᱨ ᱪᱳᱣᱫᱷᱩᱨᱤ, ᱱᱩᱭ ᱡᱟᱦᱟᱸ ᱞᱮᱠᱟ ᱛᱮᱦᱮᱧ ᱟᱹᱫᱤᱵᱟᱹᱥᱤ ᱠᱚᱭ ᱚᱯᱚᱢᱟᱱ ᱠᱮᱫ ᱠᱚᱣᱟᱭ ᱥᱮ ᱡᱷᱟᱲᱠᱷᱚᱸᱰ ᱨᱤᱱᱤᱡ ᱥᱤᱮᱢ ᱦᱮᱢᱚᱱᱛ ᱥᱚᱨᱮᱱ ᱮ ᱚᱯᱚᱢᱟᱱ ᱠᱮᱫᱮᱭᱟᱭ, ᱡᱟᱦᱟᱸ ᱞᱮᱠᱟ ᱫᱚ ᱢᱮᱛᱟᱭ ᱠᱟᱱᱟᱭ ᱡᱮ ᱵᱤᱨ ᱨᱮᱜᱮᱢ ᱛᱟᱦᱮᱸ ᱠᱟᱱᱟ, ᱚᱱᱠᱟ ᱜᱮ ᱱᱩᱭᱟᱜ ᱫᱤᱱ ᱠᱚ ᱠᱟᱴᱟᱜ ᱛᱟᱭᱟ, ᱦᱚᱸᱜᱼᱚᱭ ᱱᱚᱝᱠᱟᱱᱟᱜ ᱡᱟᱦᱟᱸ ᱵᱮᱵᱟᱹᱲᱤᱡ ᱠᱟᱛᱷᱟ, ᱮᱱᱠᱷᱟᱱ ᱱᱚᱣᱟᱴᱟᱜ ᱚᱠᱟ ᱞᱮᱠᱟᱢ ᱧᱮᱞᱮᱫᱟ? ᱧᱮᱞ ᱵᱤᱱ, ᱟᱵᱚ ᱟᱹᱫᱤᱵᱟᱹᱥᱤ ᱫᱚ, ᱩᱱᱤ ᱵᱟᱰᱟᱭ ᱛᱟᱦᱮᱱ ᱚᱠᱚᱭ ᱠᱚ ᱞᱟᱹᱭ ᱟᱠᱟᱫᱮᱭᱟ ᱵᱤᱨ ᱨᱮᱵᱚ ᱡᱟᱱᱟᱢ ᱞᱮᱱᱟ, ᱟᱹᱫᱤᱵᱟᱹᱥᱤ ᱠᱟᱱᱟ ᱵᱚ, ᱟᱹᱫᱤᱢ ᱟᱹᱫᱤᱵᱟᱹᱥᱤ ᱠᱟᱱᱟ ᱵᱚ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱞᱚᱠᱠᱷᱚ ᱦᱩᱭᱩᱜ ᱠᱟᱱᱟ ᱥᱩᱫᱷᱤᱨ ᱪᱳᱣᱫᱷᱩᱨᱤ᱾ ᱥᱩᱫᱷᱤᱨ ᱪᱳᱣᱫᱷᱩᱨᱤ ᱫᱚ ᱚᱠᱚᱭ ᱫᱚᱞᱟᱞ ᱠᱟᱱᱟ, ᱚᱠᱚᱭ ᱠᱷᱟᱹᱛᱤᱨ ᱮ ᱢᱮᱱ ᱟᱠᱟᱫ? ᱛᱮᱦᱮᱧ ᱵᱷᱳᱨ ᱟᱡᱽ ᱛᱚᱠ ᱨᱮ ᱠᱟᱹᱢᱤ ᱠᱟᱱᱟᱭ, ᱟᱹᱫᱤᱵᱟᱹᱥᱤ ᱚᱠᱟ ᱞᱮᱠᱟᱱᱟ ᱠᱚ, ᱪᱮᱫ ᱞᱮᱠᱟᱱᱟ ᱠᱚ, ᱟᱹᱫᱤᱵᱟᱹᱥᱤ ᱵᱟᱰᱟᱭ ᱦᱚᱸ ᱵᱟᱭ ᱵᱟᱰᱟᱭᱟ᱾ ᱱᱚᱣᱟ ᱢᱚᱧᱪᱚᱯᱩᱨᱤ ᱨᱮ ᱚᱜᱚᱢ ᱫᱚᱨᱭᱟ ᱫᱟᱜ ᱛᱟᱞᱟᱨᱮ ᱡᱚᱲ ᱢᱟᱹᱱᱢᱤ ᱠᱤᱱ ᱚᱯᱮᱞ ᱞᱮᱱᱟ ᱚᱠᱟ ᱠᱷᱚᱱ, ᱚᱱᱟ ᱦᱚᱸᱭ ᱵᱟᱰᱟᱭᱟ ᱪᱮ ᱵᱟᱝᱟ? ᱛᱚ ᱠᱟᱛᱷᱟ ᱦᱩᱭᱩᱜ ᱠᱟᱱᱟ, ᱥᱩᱫᱷᱤᱨ ᱪᱳᱣᱫᱷᱩᱨᱤ ᱵᱟᱰᱟᱭ ᱫᱚᱨᱠᱟᱨ, ᱱᱚᱣᱟ ᱢᱩᱨᱛᱷᱤᱠᱟ ᱨᱮᱫᱚ ᱟᱹᱫᱤᱵᱟᱹᱥᱤ ᱠᱚ ᱡᱟᱱᱟᱢ ᱞᱮᱱᱟ, ᱟᱹᱫᱤᱵᱟᱹᱥᱤᱭᱟᱜ ᱫᱤᱥᱚᱢ ᱠᱟᱱᱟ᱾ ᱩᱱᱤ ᱢᱤᱫᱴᱟᱝ, ᱤᱧ ᱢᱟᱧ ᱢᱮᱱᱟ, ᱱᱤᱛ ᱵᱤᱱ ᱡᱮᱛᱠᱤ ᱥᱮᱴᱮᱞᱟᱭᱤᱴ ᱪᱮᱱᱮᱞ, ᱡᱮᱛᱠᱤ ᱯᱨᱤᱱᱴ ᱢᱤᱰᱤᱭᱟ, ᱡᱷᱚᱛᱚ ᱪᱮᱱᱮᱞ ᱢᱚᱱᱛᱨᱤ, ᱮᱢᱮᱞᱮ ᱴᱟᱠᱟ ᱯᱩᱭᱥᱟᱹ ᱛᱮᱠᱚ ᱫᱟᱯᱟᱞ ᱟᱠᱟᱫ᱾ ᱱᱤᱛᱚᱜ ᱟᱹᱫᱤᱵᱟᱹᱥᱤᱭᱟᱜ ᱥᱚᱢᱚᱥᱥᱟ ᱪᱮᱫ ᱠᱟᱱᱟ, ᱚᱠᱚᱭ ᱦᱚᱸ ᱚᱠᱟ ᱨᱮᱦᱚᱸ, ᱠᱮᱵᱚᱞ ᱪᱟᱹᱞᱩᱜ ᱠᱷᱟᱱ ᱣᱮᱵ ᱪᱮᱱᱮᱞ, ᱤᱧ ᱵᱟᱨᱚᱢᱵᱟᱨ ᱤᱧ ᱢᱮᱛᱟ ᱠᱚ ᱜᱮᱭᱟ, ᱤᱭᱩᱴᱩᱵ ᱪᱮᱱᱮᱞ, ᱣᱮᱵ ᱪᱮᱱᱮᱞ, ᱤᱱᱟᱹ ᱵᱟᱫ ᱫᱚ ᱫᱤᱥᱚᱢ ᱨᱮᱭᱟᱜ ᱠᱷᱚᱵᱚᱨ ᱫᱚ ᱟᱹᱫᱤᱵᱟᱹᱥᱤ ᱫᱚ ᱪᱮᱫ ᱦᱚᱸ ᱵᱟᱵᱚᱱ ᱵᱟᱲᱟᱭ ᱫᱟᱲᱮᱭᱟᱜᱼᱟ᱾ ᱛᱮᱦᱮᱧ ᱥᱩᱫᱷᱤᱨ ᱪᱳᱣᱫᱷᱩᱨᱤ ᱟᱡᱟᱜ ᱞᱟᱹᱭ ᱨᱮᱭᱟᱜ ᱠᱟᱨᱚᱱ ᱦᱩᱭᱩᱜ ᱠᱟᱱᱟ, ᱚᱠᱟ ᱠᱷᱚᱱᱮ ᱥᱟᱦᱟᱥ ᱠᱮᱭᱟ? ᱱᱩᱭ ᱢᱤᱫᱴᱟᱝ ᱵᱤᱡᱮᱯᱤ ᱫᱚᱞᱟᱞ ᱠᱟᱱᱟᱭ, ᱡᱟᱦᱟᱸᱭ ᱱᱚᱨᱮᱱᱫᱨᱚ ᱢᱳᱫᱤ ᱫᱚᱞᱟᱞ ᱠᱟᱱᱟᱭ᱾ ᱚᱱᱟ ᱫᱚᱞᱟᱞ ᱠᱷᱟᱹᱛᱤᱨ ᱛᱮᱦᱮᱧ ᱟᱹᱫᱤᱵᱟᱹᱥᱤ ᱥᱚᱨᱮᱱ ᱵᱟᱹᱵᱩ ᱦᱚᱸ, ᱦᱮᱢᱚᱱᱛᱚ ᱥᱚᱨᱮᱱ ᱪᱮᱛᱟᱱ ᱨᱮ ᱱᱚᱝᱠᱟᱱ ᱠᱟᱛᱷᱟᱭ ᱢᱮᱱ ᱟᱠᱟᱫᱼᱟ, ᱵᱤᱨ ᱛᱮ ᱵᱷᱮᱡᱟᱭᱮ ᱠᱟᱱᱟ᱾ ᱚᱠᱟ ᱵᱤᱨ ᱞᱮ ᱪᱟᱞᱟᱜᱼᱟ? ᱭᱟ, ᱟᱞᱮ ᱢᱟ ᱱᱚᱣᱟ ᱟᱞᱮᱭᱟᱜ ᱵᱤᱨ ᱨᱮ, ᱟᱞᱮᱭᱟᱜ ᱫᱤᱥᱚᱢ ᱨᱮ ᱟᱯᱮ ᱯᱮ ᱨᱟᱡᱽ ᱟᱠᱟᱫ, ᱟᱞᱮ ᱚᱠᱟ ᱛᱮᱞᱮ ᱪᱟᱞᱟᱜᱼᱟ? ᱪᱮᱫᱟᱜ ᱮ ᱵᱷᱮᱡᱟᱭᱮ ᱠᱟᱱᱟ? ᱛᱚ ᱱᱚᱜᱼᱚ ᱱᱚᱣᱟ ᱤᱫᱤ ᱠᱟᱛᱮ ᱜᱮ ᱤᱧ ᱫᱚ ᱡᱟᱹᱥᱛᱤ ᱩᱥᱟᱹᱫ ᱫᱚ, ᱱᱩᱠᱩ ᱫᱚ ᱢᱤᱢᱤᱫᱴᱟᱝ ᱫᱚᱞᱟᱞ᱾ ᱟᱨᱮᱥᱮᱥ ᱨᱮᱱ ᱡᱟᱦᱟᱸᱭ ᱫᱤᱥᱚᱢ ᱠᱚ ᱛᱚᱞ ᱟᱠᱟᱫ, ᱟᱠᱚ ᱠᱚ ᱢᱮᱱᱮᱜᱼᱟ, ᱟᱞᱮ ᱜᱮ ᱱᱚᱣᱟ ᱫᱤᱥᱚᱢ ᱨᱮᱫᱚ ᱟᱞᱮ ᱜᱮ ᱨᱟᱡᱽ ᱫᱚ, ᱡᱷᱚᱛᱚ ᱦᱚᱲ ᱞᱮ ᱡᱤᱦᱚᱞ ᱪᱟᱵᱟ ᱦᱚᱪᱚ ᱠᱚᱣᱟ᱾ ᱦᱮᱢᱚᱱᱛᱚ ᱥᱚᱨᱮᱱ ᱦᱚᱸᱞᱮ ᱡᱤᱦᱚᱞᱮᱭᱟ, ᱠᱮᱡᱨᱤᱣᱟᱞ ᱦᱚᱸᱞᱮ ᱡᱤᱦᱚᱞᱮᱭᱟ, ᱟᱨ ᱡᱮᱛᱠᱤ ᱢᱮᱛᱟᱜ ᱠᱚᱣᱟ ᱱᱮᱛᱟ, ᱡᱷᱚᱛᱚ ᱞᱮ ᱡᱤᱦᱚᱞ ᱠᱚᱣᱟ᱾ ᱡᱷᱚᱛᱚ ᱡᱟᱦᱟᱸ ᱜᱮ ᱢᱮᱱᱟᱜ ᱠᱚ, ᱡᱷᱚᱛᱚ ᱜᱮ ᱡᱤᱦᱚᱞ᱾ ᱠᱷᱟᱹᱞᱤ ᱛᱟᱦᱮᱱᱟᱭ ᱱᱚᱨᱮᱱᱫᱨᱚ ᱢᱳᱫᱤ, ᱛᱟᱦᱮᱱᱟᱭ, ᱩᱱᱤ ᱢᱚᱱᱛᱨᱤ ᱠᱚᱣᱟᱭ, ᱠᱷᱟᱹᱞᱤ ᱛᱟᱦᱮᱱᱟᱭ ᱱᱚᱨᱮᱱᱫᱨᱚ ᱢᱳᱫᱤ, ᱚᱸᱰᱮ ᱠᱷᱚᱱ ᱵᱤᱡᱚᱭ ᱢᱟᱞᱭᱟ, ᱱᱤᱨᱚᱵ ᱢᱳᱫᱤ, ᱱᱩᱠᱩ ᱠᱚᱠᱚ ᱛᱟᱦᱮᱱᱟ᱾ ᱟᱨ ᱚᱠᱚᱭ ᱦᱚᱸ ᱵᱟᱠᱚ ᱛᱟᱦᱮᱱᱟ, ᱡᱚᱛᱚ ᱡᱮᱞ, ᱡᱟᱦᱟᱸ ᱞᱮᱠᱟᱱ ᱯᱷᱤᱠᱤᱨ ᱯᱷᱟᱸᱫᱚ ᱛᱮᱜᱮ᱾ 8.5 ᱮᱠᱚᱨ ᱦᱟᱥᱟ, ᱱᱚᱣᱟ ᱫᱚ ᱯᱟᱞᱮ ᱦᱩᱱᱟᱹᱝ ᱟᱵᱚ ᱵᱤᱡᱚᱭ ᱢᱟᱞᱭᱟ ᱛᱟᱱᱟ ᱤᱫᱤᱭᱟ, ᱱᱤᱨᱚᱵ ᱢᱳᱫᱤ ᱛᱟᱱᱟ ᱤᱫᱤᱭᱟ ᱯᱟᱞᱮ, ᱱᱚᱣᱟ ᱠᱷᱟᱹᱛᱤᱨ ᱵᱤᱨ ᱨᱮ ᱛᱟᱦᱮᱱ ᱠᱚ ᱵᱷᱮᱡᱟᱭᱮ ᱠᱟᱱᱟ, ᱱᱚᱝᱠᱟ ᱫᱚ ᱵᱟᱝ ᱠᱟᱱᱟ᱾ ᱛᱮᱦᱮᱧ ᱧᱮᱞ ᱵᱤᱱ, ᱟᱠᱚ ᱵᱤᱨ ᱨᱮ ᱛᱟᱦᱮᱱ ᱠᱷᱟᱹᱛᱤᱨ ᱟᱠᱚ ᱠᱚ ᱢᱮᱱ ᱟᱠᱟᱫ, ᱱᱚᱣᱟ ᱫᱚ ᱞᱚᱠᱠᱷᱚ ᱫᱚ ᱚᱠᱟ ᱥᱮᱫ ᱠᱚ ᱱᱮᱡ ᱟᱠᱟᱱᱟ? ᱠᱟᱨᱚᱱ ᱦᱩᱭᱩᱜ ᱠᱟᱱᱟ, ᱟᱵᱚ ᱥᱟᱱᱛᱟᱲ ᱫᱚ ᱱᱚᱝᱠᱟ ᱡᱟᱦᱟᱸ ᱞᱮᱠᱟ ᱯᱷᱤᱸᱫᱤ ᱯᱷᱮᱠᱚᱨ ᱠᱟᱛᱮ ᱡᱚᱛᱚ ᱠᱚ ᱡᱤᱦᱚᱞ ᱪᱟᱵᱟ ᱦᱚᱪᱚ ᱵᱚᱱᱟ, ᱡᱤᱦᱚᱞ ᱪᱟᱵᱟ ᱠᱟᱛᱮ ᱯᱟᱞᱮ ᱠᱚ ᱨᱟᱡᱽ ᱠᱚᱣᱟ᱾ ᱟᱞᱮ ᱳᱰᱤᱥᱟ ᱨᱮᱭᱟᱜ ᱠᱟᱛᱷᱟ ᱵᱟᱹᱵᱩᱧ ᱞᱟᱹᱭᱟᱢ ᱠᱟᱱ᱾ ᱦᱮᱸ, ᱡᱚᱜᱽᱫᱤᱥ ᱜᱚᱢᱠᱮ, ᱮᱱᱠᱷᱟᱱ ᱛᱮᱦᱮᱧ ᱪᱮᱫᱟᱜ ᱱᱩᱭ ᱱᱚᱝᱠᱟ ᱠᱚ ᱢᱮᱛᱟ ᱫᱮᱭᱟ, ᱡᱟᱦᱟᱸ ᱢᱤᱫᱴᱟᱝ ᱦᱮᱢᱚᱱᱛ ᱥᱚᱨᱮᱱ, ᱢᱤᱫᱴᱟᱝ ᱡᱷᱟᱲᱠᱷᱚᱸᱰ ᱨᱤᱱᱤᱡ ᱥᱤᱮᱢ ᱠᱟᱱᱟᱭ, ᱮᱱᱠᱷᱟᱱ ᱱᱩᱭ ᱞᱟᱹᱭ ᱨᱮᱱᱟᱜ ᱥᱟᱦᱚᱥ ᱪᱤᱠᱟᱹᱛᱮ ᱧᱟᱢ ᱠᱮᱫᱟᱭ? ᱪᱮᱫ ᱱᱩᱭ ᱫᱚ ᱥᱟᱱᱛᱟᱲ ᱠᱟᱱ ᱠᱷᱟᱹᱛᱤᱨ ᱮ ᱥᱮ ᱪᱮᱫᱟᱜ? ᱧᱮᱞ ᱵᱤᱱ, ᱟᱹᱫᱤᱵᱟᱹᱥᱤ ᱦᱚᱲ ᱫᱚ ᱱᱟᱱᱟ ᱦᱩᱱᱟᱹᱨ ᱛᱮᱠᱚ ᱯᱚᱥᱲᱟᱣ ᱢᱟᱸᱜᱟᱞ ᱵᱚᱱᱟ᱾ ᱵᱤᱨ ᱛᱮ ᱵᱷᱮᱡᱟ, ᱦᱮᱸ, ᱱᱟᱱᱟ ᱦᱩᱱᱟᱹᱨ ᱛᱮ ᱯᱚᱥᱲᱟ ᱛᱮᱠᱚ ᱱᱚᱨᱚᱢ ᱵᱚᱱᱟ᱾ ᱡᱷᱚᱛᱚ ᱜᱮ, ᱡᱷᱚᱛᱚ ᱱᱮᱛᱟ ᱜᱮ ᱱᱚᱝᱠᱟ ᱠᱚ ᱯᱚᱥᱲᱟ ᱛᱮᱠᱚ ᱱᱚᱨᱚᱢᱮᱫ ᱵᱚᱱᱟ᱾ ᱱᱩᱠᱩ ᱢᱤᱢᱤᱫᱴᱟᱝ ᱫᱚᱞᱟᱞ ᱠᱟᱱᱟ ᱠᱚ᱾ ᱥᱮᱴᱮᱞᱟᱭᱤᱴ ᱪᱮᱱᱮᱞ ᱨᱤᱱ ᱡᱮᱛᱠᱤ ᱟᱝᱠᱚᱨ ᱢᱮᱱᱟᱜ ᱠᱚᱣᱟ, ᱱᱩᱠᱩ ᱢᱤᱢᱤᱫᱴᱟᱝ ᱫᱚᱞᱟᱞ ᱠᱟᱱᱟ ᱠᱚ᱾ ᱵᱷᱟᱹᱭ, ᱥᱚᱢᱚᱭ ᱥᱮᱴᱮᱨᱚᱜᱼᱟ, ᱥᱮᱴᱮᱞᱟᱭᱤᱴ ᱪᱮᱱᱮᱞ᱾ ᱟᱵᱚᱨᱮᱱ ᱡᱩᱣᱟᱹᱱ ᱠᱚᱣᱟᱜ ᱪᱮᱫ ᱞᱟᱹᱠᱛᱤ ᱠᱟᱱᱟ ᱱᱚᱝᱠᱟᱱᱟᱜ, ᱡᱮ ᱠᱚ ᱚᱯᱚᱢᱟᱱᱮᱫ ᱵᱚᱱᱟ, ᱟᱹᱫᱤᱵᱟᱹᱥᱤ ᱠᱚᱠᱚ ᱚᱯᱚᱢᱟᱱᱮᱫ ᱠᱚᱣᱟ, ᱮᱱᱠᱷᱟᱱ ᱡᱩᱣᱟᱹᱱ ᱠᱚᱣᱟᱜ ᱪᱮᱫ ᱞᱟᱹᱠᱛᱤ ᱛᱟᱦᱮᱸ ᱠᱟᱱᱟ? ᱡᱩᱣᱟᱹᱱ ᱠᱚᱣᱟᱜ ᱢᱤᱫᱴᱟᱝ ᱞᱟᱹᱠᱛᱤ ᱦᱩᱭᱩᱜ ᱠᱟᱱᱟ, ᱱᱚᱣᱟ ᱯᱨᱚᱛᱤ ᱟᱵᱚ ᱡᱚᱛᱚ ᱦᱚᱲ ᱜᱮ ᱥᱤᱠᱠᱷᱤᱛ ᱦᱚᱲ ᱠᱟᱱᱟ ᱵᱚ᱾ ᱱᱚᱝᱠᱟ ᱚᱯᱚᱢᱟᱱ ᱫᱚ ᱛᱤᱥ ᱦᱚᱸ ᱵᱟᱝ ᱥᱟᱦᱟᱣ ᱫᱚᱨᱠᱟᱨ᱾ ᱤᱧ ᱯᱟᱦᱴᱟ ᱠᱷᱚᱱ ᱦᱚᱸ, ᱤᱧ ᱦᱚᱸ ᱱᱩᱱᱟᱹᱜ ᱚᱯᱚᱢᱟᱱ ᱫᱚ ᱵᱟᱭ, ᱟᱨᱮ ᱵᱷᱟᱹᱭ, ᱟᱞᱮ ᱢᱟ 1 ᱠᱤᱞᱳ ᱪᱟᱣᱞᱮ ᱦᱚᱸ ᱵᱟᱢ ᱟᱹᱜᱩᱣᱟᱞᱮ ᱠᱟᱱᱟ᱾ ᱟᱞᱮ ᱢᱟ ᱢᱤᱫ ᱪᱩᱯᱩᱫ ᱪᱟᱣᱞᱮ ᱦᱚᱸ ᱵᱟᱢ ᱟᱹᱜᱩᱣᱟᱞᱮ ᱠᱟᱱᱟ᱾ ᱟᱞᱮ ᱚᱠᱟ ᱞᱮᱠᱟ ᱚᱯᱚᱢᱟᱱ ᱞᱮᱭᱟᱢ? ᱪᱮᱫᱟᱜ? ᱚᱫᱷᱤᱠᱟᱨ ᱚᱠᱚᱭ ᱮᱢᱟᱱ ᱢᱮᱭᱟ ᱚᱯᱚᱢᱟᱱ ᱞᱟᱹᱜᱤᱫ? ᱨᱚᱲ ᱞᱟᱹᱜᱤᱫ ᱚᱠᱚᱭ ᱮᱢᱟᱱ ᱢᱮᱭᱟ? ᱟᱞᱟᱝ, ᱟᱞᱮ ᱵᱟᱠᱷᱨᱟ ᱪᱮᱫ ᱞᱮᱠᱟᱨᱮ ᱩᱞᱴᱟᱹᱣ ᱮᱱᱟ? ᱟᱞᱮ ᱚᱠᱟ ᱞᱮᱠᱟ ᱞᱮ ᱪᱟᱞᱟᱜ ᱠᱟᱱᱟ, ᱚᱠᱟ ᱨᱮᱞᱮ ᱛᱟᱦᱮᱱᱟ? ᱚᱯᱚᱢᱟᱱ ᱞᱮᱭᱟᱢ ᱟᱢ, ᱴᱤᱵᱷᱤ ᱥᱮᱴᱮᱞᱟᱭᱤᱴ ᱪᱮᱱᱮᱞ ᱟᱠᱟᱫ ᱢᱮᱱᱛᱮ ᱟᱢ ᱫᱚ ᱟᱹᱫᱤᱵᱟᱹᱥᱤ ᱠᱚ ᱚᱯᱚᱢᱟᱱ ᱵᱟᱠᱷᱨᱟ, ᱚᱱᱟ ᱵᱟᱠᱷᱨᱟᱢ ᱥᱮᱴᱮᱞᱟᱭᱤᱴ ᱪᱮᱱᱮᱞ ᱟᱠᱟᱫ? ᱥᱚᱢᱚᱭ ᱥᱮᱴᱮᱨᱚᱜᱼᱟ, ᱥᱮᱴᱮᱞᱟᱭᱤᱴ ᱪᱮᱱᱮᱞ ᱠᱷᱟᱹᱡᱟᱹᱲᱤ ᱡᱚᱢ ᱯᱩᱭᱥᱟᱹ ᱵᱟᱯᱮ ᱧᱟᱢᱟ᱾ ᱯᱤᱛ ᱜᱟᱥᱟᱣ ᱞᱟᱹᱜᱤᱫ ᱯᱩᱭᱥᱟᱹ, ᱫᱟᱹᱫ ᱜᱟᱥᱟᱣ ᱞᱟᱹᱜᱤᱫ ᱯᱩᱭᱥᱟᱹ ᱵᱟᱯᱮ ᱧᱟᱢᱟ᱾ ᱚᱸᱰᱮ ᱟᱢᱟᱜ ᱴᱤᱵᱷᱤ ᱨᱮ ᱟᱝᱠᱚᱨᱤᱝ ᱜᱚᱫᱮᱜᱼᱟᱢ, ᱤᱧ ᱫᱚ ᱟᱹᱰᱤ ᱢᱟᱨᱟᱝ ᱦᱚᱲᱤᱧ ᱫᱚᱥᱚᱜ ᱠᱟᱱᱟ᱾ ᱠᱳᱴᱤ ᱠᱳᱴᱤ ᱴᱟᱠᱟᱢ ᱡᱚᱢ ᱫᱟᱲᱮᱭᱟᱜᱼᱟ, ᱢᱮᱱᱠᱷᱟᱱ ᱟᱹᱫᱤᱵᱟᱹᱥᱤ ᱪᱮᱛᱟᱱ ᱨᱮ ᱛᱮᱦᱮᱧ ᱱᱚᱝᱠᱟ ᱵᱟᱢ ᱨᱚᱲ ᱥᱤᱬᱤᱡ ᱫᱟᱲᱮᱭᱟᱞᱮᱭᱟ᱾ ᱤᱧ ᱢᱮᱛᱟ ᱯᱮ ᱠᱟᱱᱟ, ᱡᱚᱛᱚ ᱠᱚᱲᱟ ᱠᱚ, ᱡᱚᱛᱚ ᱠᱩᱲᱤ ᱠᱚ᱾ ᱛᱮᱦᱮᱧ ᱟᱹᱫᱤᱵᱟᱹᱥᱤ ᱠᱚ ᱨᱟᱸᱜᱟᱣ ᱪᱮᱫᱟᱜ ᱵᱟᱠᱚ ᱫᱮᱠᱷᱟᱭᱮᱫᱟ ᱚᱱᱟ ᱪᱮᱱᱮᱞ ᱪᱮᱛᱟᱱ ᱨᱮ? ᱧᱮᱞ ᱵᱤᱱ, ᱨᱟᱸᱜᱟᱣ ᱢᱟ ᱵᱟᱠᱚ ᱫᱮᱠᱷᱟᱣ ᱠᱟᱱᱟ ᱪᱮᱱᱮᱞ ᱪᱮᱛᱟᱱ ᱨᱮ, ᱚᱠᱚᱭ ᱦᱚᱸ ᱵᱟᱠᱚ ᱨᱟᱸᱜᱟᱣ ᱠᱟᱱᱟ᱾ ᱤᱧ ᱢᱮᱱᱮᱫᱼᱟ, ᱫᱮᱵᱚᱱ ᱨᱟᱸᱜᱟᱣ ᱜᱮᱭᱟ, ᱤᱧ ᱦᱚᱸᱧ ᱨᱟᱸᱜᱟᱣ ᱜᱮᱭᱟ᱾ ᱛᱚ ᱚᱵᱷᱟᱵ ᱜᱮᱭᱟ᱾ ᱱᱤᱛ ᱵᱷᱳᱨ ᱟᱵᱚ, ᱧᱮᱞ ᱠᱚᱵᱤᱱ, ᱚᱠᱟᱨᱮ ᱡᱟᱛᱨᱟ, ᱚᱠᱟᱨᱮ ᱯᱟᱛᱟ, ᱚᱠᱟᱨᱮ ᱮᱱᱮᱡ ᱥᱮᱨᱮᱧ ᱨᱮᱜᱮ ᱠᱚᱲᱟ ᱱᱤᱛ ᱵᱷᱳᱨ ᱦᱚᱸᱠᱚ ᱵᱟᱹᱭ ᱟᱠᱟᱱ ᱜᱮᱭᱟ᱾ ᱟᱨ ᱱᱤᱛ ᱵᱷᱳᱨ ᱦᱚᱸ ᱣᱮᱵ ᱪᱮᱱᱮᱞ ᱜᱮ ᱵᱟᱠᱚ ᱧᱮᱞᱟ, ᱡᱚᱛᱚ ᱦᱚᱲ ᱠᱚ ᱯᱷᱤᱞᱢ ᱡᱟᱛᱨᱟ ᱜᱮ ᱟᱵᱚ ᱠᱚ ᱧᱮᱞᱮᱜᱼᱟ᱾ ᱱᱤᱛ ᱦᱚᱸ ᱟᱹᱰᱤ ᱦᱚᱲ ᱠᱚᱲᱟ ᱵᱟᱝ ᱠᱚ ᱵᱟᱲᱟᱭᱟ ᱱᱚᱝᱠᱟ ᱥᱩᱫᱷᱤᱨ ᱪᱳᱣᱫᱷᱩᱨᱤ ᱱᱚᱝᱠᱟᱱ ᱠᱟᱛᱷᱟᱭ ᱢᱮᱱ ᱟᱠᱟᱫᱼᱟ ᱢᱮᱱᱛᱮ᱾ ᱚᱱᱟ ᱠᱷᱟᱹᱛᱤᱨ ᱠᱚᱲᱟ ᱵᱟᱠᱚ ᱨᱟᱸᱜᱟᱣᱜ ᱠᱟᱱᱟ᱾ ᱡᱮᱛᱠᱤ ᱰᱟᱺᱜᱩᱣᱟᱹ ᱠᱚᱲᱟ ᱠᱩᱲᱤ, ᱱᱤᱛᱚᱜ ᱫᱚ ᱦᱩᱭᱩᱜ ᱠᱟᱱᱟ, ᱡᱟᱦᱟᱸ ᱜᱮ ᱟᱫᱷᱩᱱᱤᱠ ᱡᱩᱜᱽ ᱨᱮᱫᱚ ᱟᱵᱚ ᱢᱳᱵᱟᱭᱤᱞ ᱢᱟᱫᱽᱫᱷᱚᱢ ᱛᱮᱜᱮ ᱡᱚᱛᱚ ᱫᱤᱥᱚᱢ ᱠᱟᱛᱷᱟ ᱵᱚ ᱵᱟᱲᱟᱭᱟ᱾ ᱟᱨ ᱟᱵᱚ ᱠᱷᱚᱱ ᱮᱡᱮᱰ ᱦᱚᱲ ᱱᱤᱛᱚᱜ 60 ᱯᱟᱨᱚᱢ ᱠᱟᱛᱮ ᱩᱱᱤ ᱢᱟ ᱵᱟᱭ ᱵᱟᱲᱟᱭ ᱫᱟᱲᱮᱭᱟᱜ ᱠᱟᱱᱟ ᱥᱩᱫᱷᱤᱨ ᱪᱳᱣᱫᱷᱩᱨᱤ ᱪᱮᱫ ᱪᱤᱠᱟᱹᱭᱮᱫᱼᱟᱭ, ᱢᱟᱣᱵᱟᱫᱤ ᱚᱠᱟ ᱨᱮᱠᱚ ᱴᱷᱩᱭᱮᱫ ᱠᱚᱣᱟ, ᱚᱠᱟᱨᱮ ᱮᱠᱥᱤᱰᱮᱱᱴ᱾ ᱠᱤᱱᱛᱩ ᱚᱠᱚᱭ ᱠᱚᱲᱟ ᱴᱷᱮᱱ ᱟᱵᱚ 95% ᱠᱚᱲᱟ ᱡᱚᱛᱚ ᱦᱚᱲ ᱢᱳᱵᱟᱭᱤᱞ ᱱᱤᱭᱩᱡᱽ ᱪᱮᱱᱮᱞ ᱫᱚ ᱵᱟᱠᱚ ᱧᱮᱞᱮᱜᱼᱟ, ᱜᱷᱚᱴᱚᱱ ᱫᱚ ᱵᱟᱠᱚ ᱧᱮᱞᱮᱜᱼᱟ᱾ ᱩᱱᱠᱩ ᱠᱚ ᱧᱮᱞᱮᱜᱼᱟ ᱚᱠᱟ ᱛᱮᱞᱜᱩ ᱯᱷᱤᱞᱢ ᱦᱤᱴ ᱮᱱᱟ, ᱚᱠᱟ ᱠᱨᱤᱠᱮᱴ ᱮᱱᱮᱡ ᱠᱚ ᱧᱮᱞᱮᱜᱼᱟ, ᱥᱟᱱᱛᱟᱲᱤ ᱟᱞᱵᱚᱢ ᱠᱚ ᱧᱮᱞᱮᱜᱼᱟ᱾ ᱡᱩᱫᱤ ᱩᱱᱠᱩ ᱦᱚᱸ ᱱᱚᱣᱟ ᱱᱤᱭᱩᱡᱽ ᱠᱚ ᱧᱮᱞᱟ, ᱨᱟᱸᱜᱟᱣ ᱜᱮᱭᱟ ᱠᱚ᱾ ᱚᱱᱟ ᱠᱷᱟᱹᱛᱤᱨ ᱩᱱᱟᱹᱜ ᱞᱟᱛᱟᱨ ᱨᱮ ᱫᱚ ᱱᱤᱭᱩᱡᱽ ᱵᱟᱝ ᱠᱚ ᱧᱮᱞ ᱫᱟᱲᱮᱭᱟᱜ ᱠᱟᱱᱟ, ᱵᱟᱝ ᱠᱚ ᱵᱟᱰᱟᱭ ᱫᱟᱲᱮᱭᱟᱜ ᱠᱟᱱᱟ ᱟᱵᱚᱨᱮᱱ ᱟᱹᱫᱤᱵᱟᱹᱥᱤ ᱦᱚᱲ᱾ 95% ᱦᱚᱲ ᱵᱟᱠᱚ ᱵᱟᱰᱟᱭ ᱫᱟᱲᱮᱭᱟᱜ ᱠᱟᱱᱟ ᱫᱤᱥᱚᱢ ᱪᱮᱫ ᱪᱤᱠᱟᱹᱜ ᱠᱟᱱᱟ᱾ ᱠᱤᱱᱛᱩ ᱤᱧ ᱢᱮᱱᱮᱜᱼᱟ, ᱢᱤᱫᱴᱟᱝ ᱯᱚᱨᱤᱵᱚᱨᱛᱚᱱᱚᱜ ᱠᱷᱟᱱ ᱠᱮᱵᱚᱞ ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱮ, ᱠᱳᱲᱚᱥᱤ ᱟᱨ ᱮᱴᱟᱜ ᱪᱮᱱᱮᱞ ᱛᱮᱫᱚ ᱟᱵᱚ ᱫᱤᱥᱚᱢ ᱥᱟᱹᱜᱟᱹᱭ᱾ ᱛᱮᱦᱮᱧ ᱢᱟᱧ ᱢᱮᱱᱮᱜᱼᱟ, ᱡᱩᱫᱤ SNB live channel ᱨᱮ ᱤᱧᱤᱧ ᱡᱚᱲᱟᱣ ᱟᱠᱟᱱᱟ, ᱢᱟᱨᱟᱝ ᱵᱩᱨᱩ ᱫᱟᱭᱟᱛᱮ ᱛᱮᱦᱮᱧ ᱢᱤᱫᱴᱟᱝ ᱱᱚᱣᱟ ᱱᱤᱭᱩᱡᱽ ᱢᱟᱫᱽᱫᱷᱚᱢ ᱛᱮᱜᱮ ᱥᱟᱹᱜᱟᱹᱭ ᱡᱚᱲᱟᱣ ᱟᱠᱟᱱᱟ᱾ ᱤᱧ ᱫᱚ ᱵᱟᱹᱵᱩ ᱦᱚᱸ, ᱟᱹᱵᱤᱱ ᱦᱚᱸ ᱵᱟᱹᱧ ᱧᱮᱞ ᱟᱠᱟᱫ ᱵᱤᱱ ᱛᱟᱦᱮᱸᱫ, ᱤᱧ ᱦᱚᱸ ᱵᱟᱹᱧ ᱧᱮᱞ ᱟᱠᱟᱫ ᱵᱤᱱ ᱛᱟᱦᱮᱸᱫ᱾ ᱛᱤᱱ ᱢᱟᱨᱟᱝ ᱡᱚᱯᱲᱟᱣ ᱦᱩᱭ ᱟᱠᱟᱱᱟ᱾ ᱚᱱᱟ ᱠᱷᱟᱹᱛᱤᱨ ᱤᱧ ᱢᱮᱛᱟ ᱯᱮᱭᱟ, ᱠᱚᱲᱟ, ᱡᱮᱛᱠᱤ ᱠᱚᱲᱟ ᱢᱮᱱᱟᱜ ᱠᱚᱣᱟ, ᱵᱟᱝ ᱠᱚ ᱵᱟᱲᱟᱭ ᱟᱠᱟᱫ᱾ ᱟᱹᱵᱤᱱ ᱟᱹᱰᱤ ᱜᱟᱱ ᱠᱚᱲᱟ, 95% ᱠᱚᱲᱟ ᱠᱩᱞᱤ ᱠᱚᱵᱤᱱ, ᱥᱩᱫᱷᱤᱨ ᱪᱳᱣᱫᱷᱩᱨᱤ ᱪᱮᱫ ᱮ ᱢᱮᱱ ᱟᱠᱟᱫ, ᱵᱟᱠᱚ ᱵᱟᱲᱟᱭᱟ, ᱚᱠᱚᱭ ᱦᱚᱸ ᱵᱟᱝ ᱠᱚ ᱵᱟᱲᱟᱭᱟ ᱵᱟᱹᱵᱩ᱾ ᱮᱠᱮᱵᱟᱨᱮ, ᱮᱱᱠᱷᱟᱱ ᱡᱩᱫᱤ ᱱᱚᱝᱠᱟ ᱜᱮ ᱡᱩᱣᱟᱹᱱ ᱠᱚ ᱟᱵᱚᱱᱟᱜ ᱠᱷᱚᱵᱚᱨ ᱠᱚ ᱵᱟᱠᱚ ᱦᱟᱛᱟᱣᱟ, ᱟᱵᱚ ᱪᱮᱫ ᱠᱚ ᱞᱟᱹᱭᱟᱵᱚᱱ ᱠᱟᱱᱟ, ᱟᱵᱚ ᱚᱠᱟ ᱨᱮᱠᱚ ᱱᱟᱦᱟᱪᱟᱨᱮᱫ ᱵᱚᱱᱟ, ᱚᱠᱟ ᱨᱮᱠᱚ ᱫᱟᱞᱮᱫ ᱵᱚᱱᱟ, ᱱᱚᱣᱟ ᱠᱷᱚᱵᱚᱨ ᱠᱚ ᱡᱩᱫᱤ ᱵᱟᱠᱚ ᱵᱟᱲᱟᱭᱟ, ᱮᱱᱠᱷᱟᱱ ᱦᱟᱯᱮᱱ ᱫᱤᱱ ᱨᱮ ᱚᱠᱟ ᱞᱮᱠᱟᱱ ᱥᱤᱪᱩᱭᱮᱥᱚᱱ ᱛᱤᱸᱜᱩᱱᱟ? ᱦᱟᱯᱮᱱ ᱫᱤᱱ ᱨᱮ ᱟᱹᱰᱤ ᱢᱟᱨᱟᱝ ᱥᱚᱢᱚᱥᱥᱟ ᱦᱩᱭᱩᱜᱼᱟ᱾ ᱟᱵᱚ ᱟᱹᱫᱤᱢ ᱡᱟᱹᱛᱤ ᱠᱚ ᱞᱟᱹᱜᱤᱫ ᱢᱤᱫᱴᱟᱝ ᱞᱳᱯᱚᱜ ᱨᱮᱭᱟᱜ ᱰᱟᱦᱟᱨ ᱦᱩᱭᱩᱜᱼᱟ᱾ ᱡᱮ ᱱᱚᱣᱟ ᱱᱮᱴ ᱨᱮ ᱡᱩᱫᱤ ᱵᱟᱝᱵᱚ ᱡᱩᱢᱤᱫᱚᱜᱼᱟ, ᱱᱮᱴ ᱥᱟᱞᱟᱜ ᱥᱟᱹᱜᱟᱹᱭ ᱵᱟᱵᱚᱱ ᱫᱚᱦᱚᱭᱟ, ᱡᱚᱯᱲᱟᱣ ᱵᱟᱵᱚᱱ ᱫᱚᱦᱚᱭᱟ, ᱟᱹᱰᱤ ᱜᱟᱱ ᱦᱟᱞᱚᱛ ᱦᱩᱭᱩᱜᱼᱟ᱾ ᱠᱤᱱᱛᱩ ᱵᱟᱠᱚ ᱞᱩᱯ ᱫᱟᱲᱮᱭᱟᱜᱼᱟ᱾ ᱟᱹᱫᱤᱢ ᱡᱟᱹᱛᱤ ᱠᱷᱮᱨᱣᱟᱲ ᱫᱚ ᱤᱧ ᱯᱟᱹᱛᱭᱟᱹᱣ ᱢᱮᱱᱟᱜᱼᱟ, ᱢᱟᱨᱟᱝ ᱵᱩᱨᱩ ᱪᱮᱛᱟᱱ ᱨᱮ ᱯᱟᱹᱛᱭᱟᱹᱣ ᱢᱮᱱᱟᱜᱼᱟ, ᱛᱤᱥ ᱦᱚᱸ ᱵᱟᱝᱠᱚ ᱞᱩᱯ ᱫᱟᱲᱮᱭᱟᱜᱼᱟ᱾ ᱠᱤᱱᱛᱩ ᱡᱩᱢᱤᱫᱚᱜ ᱨᱮᱭᱟᱜ ᱱᱚᱣᱟ ᱢᱤᱫᱴᱟᱝ ᱢᱟᱫᱽᱫᱷᱚᱢ ᱠᱟᱱᱟ᱾ ᱡᱚᱛᱚ ᱡᱟᱦᱟᱸ ᱜᱮ ᱠᱚᱲᱟ ᱠᱚᱧ ᱢᱮᱛᱟ ᱠᱚᱣᱟ, ᱥᱚᱢᱚᱥᱥᱟ, ᱫᱤᱥᱚᱢ ᱨᱮᱭᱟᱜ ᱥᱚᱢᱚᱥᱥᱟ ᱪᱮᱫ ᱠᱟᱱᱟ? ᱟᱯᱮ ᱡᱟᱛᱨᱟ ᱧᱮᱞ ᱯᱮ, ᱯᱷᱤᱞᱢ ᱧᱮᱞ ᱯᱮ, ᱮᱱᱮᱡ ᱧᱮᱞ ᱯᱮ, ᱟᱞᱵᱚᱢ ᱧᱮᱞ ᱯᱮ, ᱢᱮᱱᱠᱷᱟᱱ ᱫᱤᱥᱚᱢ ᱨᱮᱭᱟᱜ ᱠᱷᱚᱵᱚᱨ ᱫᱚ ᱱᱟᱥᱮᱱᱟᱜ ᱧᱮᱞ ᱧᱚᱜ ᱯᱮ᱾ ᱟᱹᱰᱤ ᱜᱟᱱ ᱵᱤᱵᱷᱟᱜᱽ ᱢᱮᱱᱟᱜᱼᱟ, ᱪᱮᱫ ᱪᱮᱠᱟᱜ ᱠᱟᱱᱟ? ᱟᱹᱰᱤ ᱥᱤᱠᱷᱤᱛ ᱥᱤᱠᱷᱤᱛ ᱠᱚᱲᱟ ᱢᱮᱱᱟᱜ ᱠᱚᱣᱟ, ᱢᱮᱱᱠᱷᱟᱱ ᱵᱟᱠᱚ ᱛᱷᱚᱱᱮᱭᱟ᱾ ᱟᱫᱚ ᱟᱜᱟᱢ ᱰᱟᱦᱟᱨ ᱧᱩᱛᱟᱹᱛᱚᱜᱼᱟ ᱢᱮᱱᱛᱮ, ᱡᱩᱫᱤ ᱵᱟᱝ ᱵᱚᱱ ᱛᱷᱚᱱᱮᱭᱟ, ᱮᱱᱠᱷᱟᱱ ᱫᱚ ᱟᱜᱟᱢ ᱰᱟᱦᱟᱨ ᱧᱩᱛᱟᱹᱛᱚᱜᱼᱟ ᱢᱮᱱᱛᱮ ᱤᱧᱤᱧ ᱵᱷᱟᱹᱵᱤᱭᱟ᱾ ᱪᱮᱫᱟᱜ ᱥᱮ ᱟᱵᱚ ᱟᱹᱰᱤᱜᱟᱱ, ᱟᱹᱰᱤᱜᱟᱱ, ᱟᱹᱰᱤᱜᱟᱱ ᱡᱷᱟᱹᱞ ᱪᱟᱞᱟᱜ ᱫᱚᱨᱠᱟᱨ, ᱟᱨᱦᱚᱸ ᱟᱜᱟᱢ ᱞᱟᱹᱜᱤᱫ ᱟᱹᱰᱤᱜᱟᱱ ᱠᱟᱹᱢᱤ ᱫᱚᱨᱠᱟᱨ᱾ ᱡᱷᱚᱛᱚ ᱦᱚᱲ ᱵᱟᱵᱚᱱ ᱠᱟᱹᱢᱤ ᱫᱟᱲᱮᱭᱟᱜᱼᱟ, ᱠᱚᱢ ᱠᱚᱢ ᱡᱚᱛᱚ ᱦᱚᱲ ᱛᱮᱵᱚᱱ ᱠᱟᱹᱢᱤ ᱞᱮᱠᱷᱟᱱ ᱟᱹᱰᱤ ᱱᱟᱯᱟᱭᱚᱜᱼᱟ᱾ ᱚᱱᱟᱜᱮ ᱱᱤᱛᱚᱜ ᱠᱟᱱ ᱡᱩᱣᱟᱹᱱ ᱠᱚᱲᱟ ᱠᱩᱲᱤ ᱠᱚᱧ ᱟᱨᱫᱟᱥ ᱠᱚᱣᱟ, ᱵᱟᱲᱟᱭ ᱫᱟᱲᱮᱭᱟᱜ ᱢᱟᱠᱚ ᱪᱮᱫ ᱞᱮᱠᱟᱨᱮ ᱫᱤᱥᱚᱢ ᱠᱷᱚᱵᱚᱨ ᱠᱚ ᱵᱟᱲᱟᱭ ᱫᱟᱲᱮᱭᱟᱜ ᱢᱟ᱾ ᱟᱹᱵᱤᱱ ᱚᱲᱟᱜ ᱨᱮ ᱢᱤᱫᱴᱟᱝ ᱠᱚᱲᱟ ᱜᱤᱫᱽᱨᱟᱹ ᱪᱮᱫ ᱦᱚᱸ ᱵᱟᱭ ᱵᱟᱲᱟᱭ ᱡᱚᱝᱟ᱾ ᱟᱞᱮᱭᱟᱜ ᱫᱟᱠᱟ ᱛᱤᱱᱨᱮ ᱤᱥᱤᱱᱚᱜ ᱠᱟᱱᱟ ᱵᱟᱭ ᱵᱟᱲᱟᱭ ᱡᱚᱝᱟ, ᱩᱛᱩ ᱢᱮᱱᱟᱜᱼᱟ ᱪᱮ ᱵᱟᱹᱱᱩᱜᱼᱟ ᱵᱟᱭ ᱵᱟᱲᱟᱭ ᱡᱚᱝᱟ, ᱵᱩᱞᱩᱝ ᱢᱮᱱᱟᱜᱼᱟ ᱪᱮ ᱵᱟᱭ ᱵᱟᱲᱟᱭ ᱡᱚᱝᱟ, ᱪᱮᱫ ᱦᱚᱸ ᱵᱩᱡᱷᱟᱹᱣ ᱜᱮ ᱵᱟᱭ ᱵᱩᱡᱷᱟᱹᱣᱟ᱾ ᱩᱱᱤ ᱜᱤᱫᱽᱨᱟᱹᱣᱟᱜ ᱚᱵᱚᱥᱛᱟ ᱪᱮᱫ ᱪᱮᱠᱟ, ᱟᱭᱳ ᱦᱚᱸ ᱵᱟᱭ ᱢᱮᱛᱟᱭᱟ, ᱵᱟᱵᱟ ᱦᱚᱸ ᱵᱟᱭ ᱢᱮᱛᱟᱭᱟ, ᱩᱱᱤ ᱜᱤᱫᱽᱨᱟᱹᱣᱟᱜ ᱚᱵᱚᱥᱛᱟ ᱪᱮᱫ ᱪᱮᱠᱟ᱾ ᱱᱚᱝᱠᱟ ᱜᱮ ᱥᱚᱢᱟᱡᱽ ᱠᱷᱚᱵᱚᱨ, ᱥᱚᱢᱟᱡᱽ ᱨᱮᱭᱟᱜ ᱥᱚᱢᱚᱥᱥᱟ, ᱥᱚᱢᱟᱡᱽ ᱨᱮᱭᱟᱜ ᱮᱴᱠᱮᱴᱚᱬᱮ, ᱟᱱᱟᱴ, ᱱᱚᱣᱟ ᱠᱚ ᱡᱩᱫᱤ ᱵᱟᱝᱵᱚᱱ ᱵᱟᱲᱟᱭ ᱫᱟᱲᱮᱭᱟᱜᱼᱟ, ᱛᱤᱱᱟᱹᱝ ᱵᱚᱱ ᱟᱱᱟᱴᱚᱜᱼᱟ᱾ ᱛᱚ ᱛᱮᱦᱮᱧ ᱢᱤᱫᱴᱟᱝ ᱨᱟᱡᱽᱱᱤᱛᱤ ᱦᱚᱲ ᱠᱷᱟᱹᱛᱤᱨ ᱚᱱᱟ ᱥᱟᱦᱟᱥ ᱛᱮ ᱛᱮᱦᱮᱧ ᱢᱚᱱᱛᱨᱤ ᱫᱷᱚᱢᱠᱟᱣ ᱟᱠᱟᱫᱮᱭᱟᱭ ᱥᱩᱫᱷᱤᱨ ᱪᱳᱣᱫᱷᱩᱨᱤ᱾ ᱩᱱᱤ ᱦᱩᱭᱩᱜ ᱠᱟᱱᱟᱭ ᱟᱹᱰᱤ ᱢᱟᱨᱟᱝ ᱟᱵᱚ ᱟᱹᱫᱤᱢ ᱡᱟᱹᱛᱤ ᱠᱚᱭᱤᱡ ᱢᱤᱫᱴᱟᱝ ᱥᱚᱛᱨᱩ ᱠᱟᱱᱟᱭ᱾ ᱱᱚᱣᱟ ᱦᱚᱸ ᱟᱯᱮᱧ ᱞᱟᱹᱭ ᱟᱯᱮ ᱠᱟᱱᱟ᱾ ᱥᱩᱫᱷᱤᱨ ᱪᱳᱣᱫᱷᱩᱨᱤ ᱛᱮᱦᱮᱧ, ᱮᱠᱮᱵᱟᱨᱮ ᱜᱚᱝᱠᱮ, ᱛᱮᱦᱮᱧ ᱧᱮᱞᱚᱜ ᱠᱟᱱᱟ ᱡᱟᱦᱟᱸ ᱫᱚ ᱦᱟᱸᱜ ᱥᱩᱫᱷᱤᱨ ᱪᱳᱣᱫᱷᱩᱨᱤ, ᱡᱟᱦᱟᱸ ᱢᱤᱫ ᱱᱤᱭᱩᱡᱽ ᱪᱮᱱᱮᱞ ᱨᱮᱱ ᱮᱝᱠᱟᱨ ᱠᱟᱱᱟᱭ, ᱩᱱᱤ ᱛᱮᱦᱮᱧ ᱱᱚᱣᱟ ᱫᱚᱭ ᱞᱟᱹᱭ ᱫᱟᱭ ᱡᱮ ᱢᱤᱫᱴᱟᱝ ᱟᱹᱫᱤᱵᱟᱹᱥᱤ ᱪᱟᱞᱟᱜ ᱢᱟᱭ, ᱱᱚᱣᱟ ᱠᱚᱫᱚᱭ ᱫᱮᱠᱷᱟᱭ ᱫᱟᱭ, ᱟᱹᱫᱤᱵᱟᱹᱥᱤ ᱵᱮᱡᱡᱚᱛᱮᱫ ᱠᱚᱣᱟᱭ᱾ ᱮᱱᱠᱷᱟᱱ ᱫᱤᱥᱚᱢ ᱨᱮᱱᱟᱜ ᱡᱟᱦᱟᱸ ᱞᱮᱠᱟ ᱫᱚ ᱟᱵᱚ ᱱᱚᱰᱮ ᱵᱚᱱ ᱧᱮᱞᱟ, ᱡᱤᱱᱤᱥ ᱨᱮᱱᱟᱜ ᱫᱟᱢ ᱵᱟᱲᱟᱜ ᱠᱟᱱᱟ, ᱜᱮᱥ ᱨᱮᱱᱟᱜ ᱫᱟᱢ ᱵᱟᱲᱟᱜ ᱠᱟᱱᱟ, ᱟᱨᱦᱚᱸ ᱮᱴᱟᱜ ᱮᱴᱟᱜ ᱢᱚᱱᱛᱨᱤ ᱠᱚ ᱢᱮᱱᱟᱜ ᱠᱚᱣᱟ, ᱱᱩᱠᱩ ᱠᱚ ᱯᱷᱨᱚᱰ ᱮᱫᱟ ᱠᱚ, ᱮᱱᱠᱷᱟᱱ ᱱᱚᱣᱟ ᱱᱤᱭᱩᱡᱽ ᱠᱚ ᱵᱟᱭ ᱫᱮᱠᱷᱟᱭ ᱫᱟᱭ᱾ ᱛᱚ ᱚᱱᱟ ᱫᱚ ᱵᱟᱭ ᱫᱮᱠᱷᱟᱣᱟ᱾ ᱤᱧ ᱢᱮᱱᱟᱹᱧ ᱱᱩᱭ ᱫᱚ ᱦᱩᱭᱩᱜ ᱠᱟᱱᱟᱭ ᱟᱵᱚ ᱱᱚᱨᱮᱱᱫᱨᱚ ᱢᱳᱫᱤ ᱟᱹᱥᱩᱞ ᱥᱮᱛᱟ᱾ ᱛᱮᱦᱮᱧ ᱱᱚᱨᱮᱱᱫᱨᱚ ᱢᱳᱫᱤ ᱟᱹᱥᱩᱞ ᱥᱮᱛᱟ ᱠᱟᱱᱟᱭ, ᱩᱱᱤ ᱫᱚ ᱛᱤᱥ ᱦᱚᱸ ᱵᱟᱭ ᱫᱮᱠᱷᱟᱣᱟ᱾ ᱠᱟᱨᱳᱲ ᱠᱟᱨᱳᱲ ᱴᱟᱠᱟ ᱛᱮᱠᱚ ᱛᱚᱯᱟ ᱟᱠᱟᱫᱮᱭᱟ, ᱪᱮᱫᱟᱜ ᱮ ᱫᱮᱠᱷᱟᱣᱟ? ᱚᱱᱟ ᱠᱚᱫᱚ ᱵᱟᱭ ᱫᱮᱠᱷᱟᱣᱟ, ᱩᱱᱠᱩᱣᱟᱜ ᱫᱚ ᱵᱟᱭ ᱫᱮᱠᱷᱟᱣᱟ᱾ ᱠᱷᱟᱹᱞᱤ ᱟᱹᱫᱤᱢ ᱡᱟᱹᱛᱤ ᱠᱚ ᱪᱮᱫ ᱞᱮᱠᱟᱨᱮ ᱯᱚᱥᱲᱟ ᱵᱚᱱᱟᱭ, ᱪᱮᱫ ᱞᱮᱠᱟ ᱨᱮᱠᱚ ᱡᱤᱦᱚᱞ ᱵᱚᱱᱟ, ᱪᱮᱫ ᱞᱮᱠᱟ ᱨᱮᱠᱚ ᱱᱟᱦᱟᱪᱟᱨ ᱵᱚᱱᱟ, ᱦᱮᱸ, ᱱᱚᱜᱼᱚ ᱱᱚᱣᱟ ᱠᱷᱟᱹᱛᱤᱨ ᱚᱱᱟᱜᱤᱧ ᱢᱮᱱᱮ, ᱱᱚᱨᱮᱱᱫᱨᱚ ᱢᱳᱫᱤᱭᱟᱜ ᱪᱤᱱᱛᱟ ᱫᱷᱟᱨᱟ ᱫᱚ ᱦᱩᱭᱩᱜ ᱠᱟᱱᱟ ᱡᱷᱚᱛᱚ ᱱᱮᱛᱟᱧ ᱡᱤᱦᱚᱞ ᱪᱟᱵᱟ ᱠᱚᱣᱟ, ᱥᱟᱱᱟᱢ ᱡᱮᱛᱠᱤ ᱢᱮᱱᱟᱜ ᱠᱚᱣᱟ ᱡᱷᱚᱛᱚ ᱢᱩᱠᱷ ᱢᱚᱱᱛᱨᱤᱧ ᱡᱤᱦᱚᱞ ᱪᱟᱵᱟ ᱠᱚᱣᱟ, ᱤᱧ ᱥᱩᱢᱩᱝ ᱤᱧ ᱨᱟᱡᱽ ᱠᱚᱣᱟ᱾ ᱟᱨᱮ ᱵᱷᱟᱹᱭ, ᱚᱱᱠᱟ ᱠᱤ ᱦᱩᱭ ᱫᱟᱲᱮᱭᱟᱜᱼᱟ? ᱛᱤᱥᱮᱢ ᱨᱟᱡᱚᱜᱼᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱦᱩᱭᱩᱜ ᱠᱟᱱᱟ ᱥᱚᱲᱚᱡᱚᱱᱛᱨᱚ, ᱦᱩᱭᱩᱜ ᱠᱟᱱᱟ ᱱᱚᱨᱮᱱᱫᱨᱚ ᱢᱳᱫᱤᱭᱟᱜ ᱥᱚᱲᱚᱡᱚᱱᱛᱨᱚ ᱠᱟᱱᱟ᱾ ᱩᱱᱤ ᱠᱷᱟᱹᱛᱤᱨ ᱱᱚᱣᱟ ᱪᱮᱱᱮᱞ ᱫᱚ ᱟᱡ ᱫᱚ ᱠᱤᱨᱤᱧ ᱛᱟᱵ ᱪᱟᱵᱟ ᱟᱠᱟᱫ᱾ ᱛᱟᱨ ᱢᱟᱱᱮ ᱟᱡ ᱮ ᱠᱤᱨᱤᱧ ᱟᱠᱟᱫ, ᱢᱟ ᱨᱚᱦᱮᱫ ᱠᱚᱯᱮ, ᱢᱟ ᱫᱷᱚᱢᱠᱟᱣ ᱠᱚᱯᱮ, ᱢᱟ ᱦᱟᱝᱜᱟᱢᱟᱭ ᱯᱮ, ᱱᱚᱜᱼᱚ ᱱᱚᱣᱟ ᱠᱷᱟᱹᱛᱤᱨ᱾ ᱛᱚ ᱱᱚᱜᱼᱚ ᱱᱚᱣᱟ ᱠᱚᱫᱚ ᱵᱟᱲᱟᱭ ᱪᱟᱵᱟ ᱟᱠᱟᱱᱟ, ᱥᱚᱪᱮᱛᱚᱱᱚᱜ ᱫᱚᱨᱠᱟᱨ, ᱡᱷᱚᱛᱚ ᱫᱤᱥᱚᱢ ᱦᱚᱲ ᱠᱚ ᱥᱚᱪᱮᱛᱚᱱᱚᱜ ᱫᱚᱨᱠᱟᱨ, ᱚᱠᱟ ᱰᱟᱦᱟᱨ ᱛᱮᱵᱚ ᱪᱟᱞᱟᱜ ᱠᱟᱱᱟ᱾ ᱤᱧ ᱡᱷᱚᱛᱚ ᱢᱟᱹᱡᱷᱤ ᱵᱟᱵᱟ ᱠᱚᱧ ᱢᱮᱛᱟ ᱯᱮᱭᱟ, ᱢᱤᱫᱴᱤᱡ ᱴᱚᱞᱟ ᱨᱤᱱᱤᱡ ᱢᱟᱹᱡᱷᱤ ᱵᱟᱵᱟ ᱠᱟᱱᱟᱭ ᱢᱟᱨᱟᱝ ᱦᱚᱲ ᱫᱚ, ᱢᱟᱹᱡᱷᱤ ᱵᱟᱵᱟ, ᱟᱯᱮ ᱦᱚᱸᱧ ᱱᱮᱦᱚᱨ ᱯᱮᱭᱟ, ᱤᱧ ᱦᱚᱸ ᱢᱤᱫᱴᱤᱡ ᱢᱟᱹᱡᱷᱤ ᱵᱟᱵᱟ ᱠᱟᱹᱱᱟᱹᱧ, ᱟᱹᱛᱩ ᱫᱤᱥᱚᱢ ᱨᱮ ᱞᱟᱹᱭ ᱟᱠᱚ ᱯᱮ, ᱜᱟᱯᱟᱞ ᱢᱟᱨᱟᱣ ᱯᱮ, ᱵᱷᱟᱸᱰᱟᱱ, ᱛᱮᱞᱢᱟᱱ, ᱪᱷᱩᱛ, ᱪᱷᱟᱹᱴᱭᱟᱹᱨ, ᱜᱩᱡᱩᱜ, ᱵᱩᱨᱩ, ᱡᱟᱦᱟᱸ ᱨᱮᱜᱮ ᱢᱤᱫ ᱵᱮᱲᱟ ᱠᱚᱢ ᱧᱚᱜ ᱫᱚ ᱱᱚᱣᱟ ᱠᱟᱛᱷᱟ, ᱟᱵᱚ ᱟᱹᱫᱤᱢ ᱡᱟᱹᱛᱤᱭᱟᱜ ᱠᱟᱛᱷᱟ ᱵᱚ ᱜᱟᱞᱚᱪ ᱧᱚᱜᱟ, ᱵᱟᱨ ᱵᱟᱨ ᱵᱚᱱ ᱜᱟᱞᱚᱪᱟ᱾ ᱟᱨ ᱱᱤᱛᱚᱜ ᱠᱟᱱ ᱡᱟᱦᱟᱸ ᱡᱚᱜᱽᱫᱤᱥ ᱜᱚᱢᱠᱮ, ᱡᱚᱜᱽᱫᱤᱥ ᱜᱚᱢᱠᱮ, ᱦᱚᱸᱜᱼᱚᱭ ᱡᱟᱦᱟᱸ ᱞᱮᱠᱟ ᱛᱮᱦᱮᱧ ᱦᱟᱸᱜ ᱡᱷᱟᱲᱠᱷᱚᱸᱰ ᱨᱤᱱᱤᱡ ᱥᱤᱮᱢ ᱦᱮᱢᱚᱱᱛ ᱥᱚᱨᱮᱱ ᱡᱟᱦᱟᱸ ᱛᱟᱦᱮᱸ ᱠᱟᱱᱟ ᱦᱟᱸᱜ, ᱩᱱᱤ ᱠᱚ ᱜᱨᱮᱯᱛᱟᱨ ᱠᱮᱫᱮᱭᱟ, ᱮᱱᱠᱷᱟᱱ ᱱᱚᱣᱟ ᱠᱷᱚᱱᱟᱜ ᱪᱮᱫ ᱥᱚᱱᱫᱮᱥ ᱠᱚ ᱮᱢᱟ ᱠᱚ ᱠᱟᱱᱟ? ᱦᱮᱸ, ᱧᱮᱞ ᱵᱤᱱ, ᱱᱚᱣᱟ ᱠᱚᱨᱮ ᱥᱚᱱᱫᱮᱥ, ᱱᱚᱣᱟ ᱫᱚ ᱪᱮᱫ ᱥᱚᱱᱫᱮᱥ ᱦᱚᱸ ᱵᱟᱝᱟ, ᱵᱟᱠᱚ ᱜᱤᱨᱟᱹᱵ ᱫᱟᱲᱮᱭᱟᱵᱚᱱᱟ᱾ ᱤᱧ ᱢᱟᱧ ᱢᱮᱱᱟ, ᱢᱟᱨᱟᱝ ᱵᱩᱨᱩ ᱛᱟᱵᱚ ᱢᱮᱱᱟᱭᱟ, ᱟᱵᱚᱭᱤᱡ ᱪᱮᱫ ᱟᱵᱚᱣᱟᱜ ᱦᱩᱭᱩᱜ ᱠᱟᱱᱟ, ᱢᱟᱨᱟᱝ ᱵᱩᱨᱩ ᱢᱮᱱᱟᱭ ᱢᱟᱱᱮ ᱪᱮᱫ ᱦᱚᱸ ᱵᱟᱵᱚᱱ ᱚᱥᱩᱵᱤᱫᱷᱟ, ᱚᱱᱠᱟ ᱢᱟ ᱜᱤᱨᱚᱯ ᱦᱩᱭ ᱟᱠᱟᱱ ᱜᱮᱭᱟ ᱠᱚ᱾ ᱜᱩᱨᱩ ᱜᱚᱢᱠᱮ ᱥᱤᱵᱩ ᱥᱚᱨᱮᱱ ᱦᱚᱸᱠᱚ ᱜᱤᱨᱚᱯ ᱞᱮᱫᱮ ᱜᱮᱭᱟ, ᱱᱩᱠᱤᱱ ᱦᱚᱸᱠᱚ ᱜᱤᱨᱚᱯ ᱞᱮᱫ ᱜᱮᱭᱟ᱾ ᱥᱟᱱᱛᱟᱲ ᱱᱮᱛᱟ ᱚᱠᱚᱭ ᱦᱚᱸ ᱵᱟᱠᱚ ᱨᱟᱠᱟᱵ ᱫᱟᱲᱮᱭᱟᱠᱚᱣᱟ ᱢᱮᱱᱛᱮ ᱱᱚᱣᱟ ᱠᱚᱣᱟᱜ ᱪᱤᱱᱛᱟᱹ ᱫᱷᱟᱨᱟ ᱢᱮᱱᱟᱜᱼᱟ᱾ ᱧᱮᱞ ᱵᱤᱱ, ᱟᱞᱮ ᱴᱷᱮᱱ ᱳᱰᱤᱥᱟ ᱨᱮ ᱨᱟᱢᱚᱪᱚᱱᱫᱨᱚ ᱜᱚᱢᱠᱮ ᱛᱤᱠᱤᱱ ᱠᱤᱱ ᱛᱟᱦᱮᱸ ᱠᱟᱱᱟ, ᱢᱤᱫ, ᱩᱱᱠᱤᱱ ᱦᱚᱸ ᱯᱷᱚᱞᱥ ᱠᱮᱥ ᱨᱮᱠᱚ ᱡᱮᱞ ᱠᱮᱫ ᱠᱤᱱᱟ᱾ ᱵᱷᱟᱜᱮ ᱜᱚᱵᱚᱨᱫᱷᱚᱱ ᱥᱤᱝ ᱮ ᱛᱟᱦᱮᱸ ᱠᱟᱱᱟ, ᱩᱱᱠᱤᱱ ᱯᱷᱚᱞᱥ ᱠᱮᱥ ᱨᱮᱠᱚ, ᱚᱠᱚᱭ ᱜᱮ ᱟᱹᱫᱤᱵᱟᱹᱥᱤ ᱠᱚᱣᱟᱜ ᱡᱤᱣᱤᱫ ᱠᱟᱛᱷᱟ, ᱡᱤᱭᱚᱱ ᱠᱟᱛᱷᱟᱭ ᱨᱚᱲᱟ, ᱩᱱᱠᱩ ᱫᱚ ᱦᱟᱱᱟ ᱱᱟᱣᱟ ᱯᱷᱤᱠᱚᱨ ᱛᱮᱠᱚ ᱡᱮᱞ ᱠᱚᱣᱟ᱾ ᱪᱮᱫᱟᱜ? ᱟᱞᱮ ᱳᱰᱤᱥᱟ ᱨᱤᱱᱤᱡ ᱥᱩᱫᱟᱹᱢ ᱢᱟᱨᱰᱤ ᱫᱚ ᱪᱮᱫ ᱦᱚᱸ ᱵᱟᱭ ᱨᱚᱲᱟ, ᱟᱹᱫᱤᱢ ᱟᱹᱫᱤᱵᱟᱹᱥᱤ ᱵᱟᱠᱷᱨᱟ ᱪᱮᱫ ᱦᱚᱸ ᱵᱟᱭ ᱨᱚᱲᱟ, ᱱᱤᱛ ᱵᱷᱳᱨ ᱵᱟᱠᱚ ᱡᱮᱞ ᱟᱠᱟᱫᱮᱭᱟ᱾ ᱪᱮᱫᱟᱜ? ᱨᱟᱢᱚᱪᱚᱱᱫᱨᱚ ᱦᱟᱸᱥᱫᱟᱜ ᱜᱚᱢᱠᱮ ᱟᱹᱫᱤᱵᱟᱹᱥᱤ ᱵᱟᱠᱷᱨᱟᱭ ᱨᱚᱲ ᱞᱟ, ᱦᱮᱢᱚᱱᱛᱚ ᱥᱚᱨᱮᱱ ᱟᱹᱫᱤᱵᱟᱹᱥᱤ ᱵᱟᱠᱷᱨᱟᱭ ᱨᱚᱲ ᱠᱟᱱᱟ, ᱵᱷᱟᱜᱮ ᱜᱚᱵᱚᱨᱫᱷᱚᱱ ᱥᱤᱝ ᱟᱹᱫᱤᱵᱟᱹᱥᱤ ᱵᱟᱠᱷᱨᱟᱭ ᱨᱚᱲ ᱞᱟ, ᱚᱱᱟ ᱠᱷᱟᱹᱛᱤᱨ ᱩᱱᱠᱩ ᱥᱟᱹᱥᱛᱤ ᱠᱚ ᱧᱟᱢ ᱟᱠᱟᱫ᱾ ᱚᱠᱚᱭ ᱱᱮᱛᱟ ᱢᱟᱹᱭᱪᱟᱹ ᱞᱮᱠᱟ, ᱜᱟᱭᱟ ᱞᱮᱠᱟ, ᱟᱞᱮ ᱥᱩᱫᱟᱹᱢ ᱢᱟᱨᱰᱤ ᱢᱤᱫ ᱜᱟᱭᱟ ᱠᱟᱱᱟᱭ, ᱪᱚᱱᱫᱨᱟᱱᱤ ᱢᱩᱨᱢᱩ ᱢᱤᱫᱴᱤᱡ ᱩᱱᱤ ᱢᱟᱹᱭᱪᱟᱹ ᱠᱟᱱᱟᱭ, ᱩᱱᱤ ᱫᱚ ᱠᱩᱲᱤ ᱫᱚᱭ ᱵᱟᱝ ᱠᱟᱱᱟ᱾ ᱩᱱᱠᱩ ᱫᱚ ᱵᱟᱠᱚ ᱜᱤᱨᱚᱯ ᱠᱚᱣᱟ, ᱠᱟᱨᱚᱱ ᱟᱹᱫᱤᱵᱟᱹᱥᱤ ᱵᱟᱠᱷᱨᱟ ᱵᱟᱠᱚ ᱨᱚᱲᱟ᱾ ᱪᱮᱫᱟᱜ ᱵᱟᱠᱚ ᱨᱚᱲᱮᱫ ᱠᱷᱟᱹᱛᱤᱨ? ᱱᱚᱜᱼᱚ ᱱᱚᱣᱟ ᱤᱫᱤ ᱠᱟᱛᱮ ᱤᱧ ᱢᱮᱱᱮᱭᱟ, ᱚᱠᱚᱭ ᱦᱮᱢᱚᱱᱛᱚ ᱥᱚᱨᱮᱱ ᱜᱚᱢᱠᱮ ᱩᱰᱤ ᱞᱚᱜᱚᱱᱮ ᱚᱰᱚᱠᱚᱜᱼᱟ᱾ ᱤᱧ ᱢᱟᱧ ᱢᱮᱱᱟ, ᱡᱚᱛᱚ ᱢᱟᱹᱡᱷᱤ ᱵᱟᱵᱟ ᱠᱚ ᱡᱟᱦᱟᱸᱭ ᱜᱮᱯᱮ ᱟᱸᱡᱚᱢᱮᱫ, ᱡᱟᱦᱮᱨ ᱨᱮᱵᱚ ᱛᱟᱵᱮᱨᱚᱜᱼᱟ ᱟᱨ ᱦᱮᱢᱚᱱᱛᱚ ᱥᱚᱨᱮᱱ ᱜᱚᱢᱠᱮ ᱡᱮᱞ ᱠᱷᱚᱱ ᱜᱤᱨᱚᱯ ᱡᱮᱢᱛᱤ ᱫᱩᱜ ᱠᱟᱛᱮ ᱦᱤᱡᱩᱜ ᱢᱟᱭ᱾ ᱱᱚᱜᱼᱚ ᱱᱚᱣᱟ ᱠᱟᱱᱟ ᱢᱟᱨᱟᱝ ᱠᱟᱛᱷᱟ ᱫᱚ᱾ ᱡᱷᱚᱛᱚ ᱢᱟᱹᱡᱷᱤ ᱵᱟᱵᱟ, ᱜᱤᱫᱽᱨᱟᱹ ᱯᱤᱫᱽᱨᱟᱹ ᱡᱟᱦᱟᱸ ᱜᱮ ᱢᱮᱱᱟᱜ ᱯᱮ, ᱚᱱᱟ ᱥᱟᱶᱛᱮ ᱡᱟᱦᱟᱸ ᱞᱮᱠᱟ ᱡᱮ ᱱᱚᱣᱟ ᱢᱮᱱ ᱥᱴᱨᱤᱢ ᱵᱟᱫ ᱛᱮ ᱮᱴᱟᱜ ᱮᱴᱟᱜ ᱡᱟᱦᱟᱸ ᱥᱳᱥᱟᱞ ᱢᱤᱰᱤᱭᱟ ᱨᱮᱭᱟᱜ ᱢᱤᱰᱤᱭᱟ ᱠᱚ ᱢᱮᱱᱟᱜᱼᱟ, ᱱᱚᱣᱟ ᱠᱚ ᱛᱷᱨᱩ ᱛᱮ ᱵᱟᱲᱟᱭᱚᱜ ᱠᱟᱱᱟ ᱡᱮ ᱵᱤᱡᱮᱯᱤ ᱨᱮᱱ ᱟᱭᱢᱟ ᱜᱟᱱ ᱜᱷᱚᱴᱟᱞᱟᱭᱮᱫᱼᱟ ᱠᱚ, ᱮᱱᱠᱷᱟᱱ ᱟᱭᱢᱟ ᱜᱟᱱ ᱢᱚᱱᱛᱨᱤ ᱠᱚ ᱢᱮᱱᱟᱜ ᱠᱚᱣᱟ, ᱱᱩᱠᱩ ᱟᱭᱢᱟ ᱜᱟᱱ ᱜᱷᱚᱴᱟᱞᱟ ᱨᱮ ᱡᱚᱲᱟᱣ ᱢᱮᱱᱟᱜ ᱠᱚᱣᱟ, ᱮᱱᱠᱷᱟᱱ ᱱᱩᱠᱩ ᱠᱚ ᱪᱮᱛᱟᱱ ᱨᱮ ᱤᱰᱤ ᱵᱟᱭ ᱥᱮᱱᱚᱜ ᱠᱟᱱᱟ ᱥᱮ ᱤᱰᱤ ᱱᱩᱠᱩ ᱠᱚ ᱪᱮᱛᱟᱱ ᱨᱮ ᱮᱠᱥᱮᱱ ᱵᱟᱭ ᱦᱟᱛᱟᱣ ᱮᱫᱟ, ᱮᱱᱠᱷᱟᱱ ᱪᱮᱫᱟᱜ? ᱵᱟᱭ, ᱛᱤᱥ ᱦᱚᱸ ᱵᱟᱝᱟ᱾ ᱧᱮᱞ ᱵᱤᱱ, ᱱᱤᱨᱚᱵ ᱢᱳᱫᱤ, ᱵᱤᱡᱚᱭ ᱢᱟᱞᱭᱟ ᱠᱷᱚᱱ ᱟᱫᱟᱱᱤ ᱟᱢᱵᱟᱱᱤ ᱠᱷᱚᱱ ᱡᱚᱛᱚ ᱦᱚᱲᱟᱜ ᱠᱟᱛᱷᱟ, ᱡᱚᱛᱚ ᱦᱚᱲ ᱠᱳᱴᱤ ᱠᱟᱨᱳᱲ ᱠᱟᱨᱳᱲ ᱴᱟᱠᱟ ᱤᱫᱤ ᱠᱟᱛᱮ ᱠᱚ ᱩᱴᱷᱟᱹᱣ ᱟᱠᱟᱱᱟ᱾ ᱩᱱᱠᱩ ᱫᱚ ᱵᱟᱭ ᱜᱤᱨᱚᱯ ᱠᱚᱣᱟ, ᱠᱟᱨᱚᱱ ᱟᱠᱚᱨᱮᱱ ᱦᱚᱲ ᱠᱟᱱᱟ ᱠᱚ᱾ ᱦᱮᱸ, ᱟᱵᱚ ᱧᱮᱞᱮ ᱵᱤᱱ, ᱱᱩᱭ ᱟᱵᱚ ᱵᱤᱡᱮᱯᱤ ᱨᱤᱱᱤᱡ ᱢᱩᱠᱷᱭᱚ ᱡᱟᱦᱟᱸᱭ ᱢᱮᱱᱟᱭᱟ ᱱᱟᱦᱟᱜ, ᱟᱵᱚ ᱵᱤᱡᱮᱯᱤ ᱨᱤᱱᱤᱡ ᱢᱩᱠᱷᱭᱚ ᱩᱱᱠᱤᱱ ᱦᱩᱭᱩᱜ ᱠᱟᱱᱟ ᱠᱤᱱ ᱟᱵᱚ ᱚᱢᱤᱛ ᱥᱟᱦ᱾ ᱚᱢᱤᱛ ᱥᱟᱦᱟ ᱢᱤᱫᱴᱟᱝ ᱜᱩᱱᱰᱟ ᱠᱟᱱᱟᱭ᱾ ᱵᱟᱹᱵᱩᱭ ᱞᱟᱹᱭᱟᱢ ᱠᱟᱱᱟ, ᱚᱢᱤᱛ ᱥᱟᱦᱟ ᱫᱚ ᱢᱤᱫᱴᱟᱝ ᱜᱩᱱᱰᱟᱭ ᱛᱟᱦᱮᱸ ᱠᱟᱱᱟ᱾ ᱟᱡᱤᱡ ᱦᱚᱯᱚᱱ ᱵᱮᱴ ᱥᱟᱵ ᱦᱚᱸ ᱵᱟᱭ ᱵᱟᱲᱟᱭᱟ, ᱠᱨᱤᱠᱮᱴ ᱵᱚᱞ ᱥᱟᱵ ᱪᱮᱫ ᱦᱚᱸ ᱵᱟᱭ ᱵᱟᱲᱟᱭᱟ᱾ ᱩᱱᱤ ᱵᱤᱥᱤᱥᱤᱟᱭ ᱨᱤᱱᱤᱡ ᱢᱤᱫᱴᱤᱡ ᱥᱚᱢᱯᱟᱫᱚᱠ᱾ ᱩᱱᱠᱩ ᱠᱚ ᱪᱟᱹᱞᱩᱭᱮᱫᱼᱟ ᱫᱤᱥᱚᱢ ᱫᱚ᱾ ᱱᱚᱣᱟ ᱫᱤᱥᱚᱢ ᱩᱱᱠᱩᱣᱟᱜ ᱪᱟᱹᱞᱩ ᱠᱷᱟᱹᱛᱤᱨ, ᱩᱱᱠᱩ ᱜᱮᱠᱚ ᱨᱟᱡᱮᱫ ᱠᱷᱟᱹᱛᱤᱨ ᱱᱚᱣᱟ ᱠᱚᱫᱚ ᱦᱩᱭᱩᱜ ᱠᱟᱱᱟ᱾ ᱱᱚᱜᱼᱚ ᱱᱚᱣᱟ ᱟᱹᱰᱤ ᱢᱟᱨᱟᱝ ᱪᱤᱱᱛᱟᱹ᱾ ᱟᱵᱚ ᱪᱮᱫ ᱞᱮᱠᱟᱨᱮ ᱱᱤᱛᱚᱜ ᱱᱚᱰᱮ ᱵᱨᱟᱦᱢᱚᱬᱤᱵᱟᱫ, ᱦᱤᱱᱫᱩᱛᱛᱚ ᱵᱚᱱᱟ ᱠᱚ, ᱟᱨ ᱢᱚᱱᱚᱵᱟᱫᱤ ᱥᱟᱥᱚᱱ, ᱢᱚᱱᱚᱵᱟᱫᱤ ᱥᱟᱥᱚᱱ ᱨᱮᱭᱟᱜ ᱱᱤᱭᱚᱢ ᱦᱩᱭᱩᱜ ᱠᱟᱱᱟ ᱢᱚᱱᱚ ᱤᱪᱪᱷᱟᱹ ᱥᱟᱥᱚᱱ᱾ ᱡᱟᱦᱟᱸᱭ ᱜᱮ ᱟᱢ ᱱᱤᱛᱚᱜ ᱮᱢ ᱨᱩᱞ ᱠᱮᱜᱼᱟ, ᱟᱢ ᱥᱟᱥᱚᱱ ᱢᱮ᱾ ᱱᱚᱣᱟ ᱥᱟᱥᱚᱱ ᱟᱹᱜᱩ, ᱦᱤᱱᱫᱩᱛᱛᱚ ᱨᱮᱭᱟᱜ ᱟᱹᱜᱩ ᱨᱮᱭᱟᱜ ᱟᱹᱰᱤ ᱡᱳᱨ ᱠᱚ ᱪᱮᱥᱴᱟ ᱟᱠᱟᱫ᱾ ᱚᱱᱟ ᱠᱷᱟᱹᱛᱤᱨ ᱛᱮᱦᱮᱧ ᱱᱚᱝᱠᱟ ᱟᱠᱟᱱᱟ᱾ ᱪᱮᱫ ᱞᱮᱠᱟᱨᱮ ᱟᱵᱚ ᱞᱚᱵᱽ ᱢᱟ ᱵᱟᱠᱚ ᱞᱚᱵᱽ ᱫᱟᱲᱮᱭᱟᱜᱼᱟ, ᱟᱠᱚᱣᱟᱜ ᱠᱟᱛᱷᱟ ᱨᱮᱠᱚ ᱫᱚᱦᱚ ᱵᱚᱱᱟ᱾ ᱛᱮᱦᱮᱧ ᱡᱩᱫᱤ ᱥᱚᱨᱮᱱ ᱵᱟᱹᱵᱩ ᱛᱤᱠᱤᱱ, ᱟᱹᱠᱤᱱ ᱥᱚᱨᱮᱱ ᱵᱟᱹᱵᱩ ᱛᱤᱠᱤᱱ ᱛᱮᱦᱮᱧ ᱠᱤᱱ ᱱᱚᱝᱠᱟᱱᱟᱜ ᱨᱮᱠᱤᱱ ᱧᱩᱨ ᱟᱠᱟᱱᱟ, ᱪᱮᱫ ᱠᱷᱟᱹᱛᱤᱨ? ᱠᱟᱨᱚᱱ ᱱᱚᱨᱮᱱᱫᱨᱚ ᱢᱳᱫᱤᱭᱟᱜ ᱠᱟᱛᱷᱟ ᱵᱟᱭ ᱟᱸᱡᱚᱢ ᱟᱠᱟᱫᱼᱟ᱾ ᱚᱱᱟ ᱠᱷᱟᱹᱛᱤᱨ ᱱᱚᱨᱮᱱᱫᱨᱚ ᱢᱳᱫᱤ ᱚᱠᱟ ᱞᱮᱠᱟᱭ ᱢᱮᱱ ᱠᱮᱭᱟ, ᱚᱱᱟ ᱠᱟᱛᱷᱟ ᱨᱮ ᱡᱩᱫᱤ ᱟᱡ ᱮ ᱦᱮᱸ ᱠᱮᱭᱟ ᱦᱩᱱᱟᱹᱝ, ᱮᱱᱠᱷᱟᱱ ᱫᱚ ᱦᱚᱭᱛᱳ ᱵᱟᱭ ᱱᱚᱝᱠᱟᱱ ᱜᱷᱚᱴᱚᱱ ᱵᱟᱭ ᱦᱩᱭ ᱠᱚᱜᱼᱟ᱾ ᱠᱟᱨᱚᱱ ᱟᱡ ᱚᱠᱟᱭ ᱢᱮᱱᱟ ᱚᱱᱟᱜᱮ᱾ ᱥᱚᱨᱮᱱ ᱵᱟᱹᱵᱩ ᱛᱤᱠᱤᱱ, ᱦᱮᱢᱚᱱᱛᱚ ᱥᱚᱨᱮᱱ ᱜᱚᱢᱠᱮ, ᱤᱧ ᱱᱚᱰᱮ ᱠᱳᱱᱳ ᱟᱹᱰᱤ ᱟᱹᱰᱤ ᱥᱟᱭ ᱥᱟᱭ ᱡᱚᱦᱟᱨ᱾ ᱩᱱᱟᱹᱜ ᱞᱚᱜᱚᱱ ᱟᱡᱟᱜ ᱠᱟᱛᱷᱟ ᱨᱮ ᱵᱟᱭ ᱟᱹᱛᱩ ᱞᱮᱱ ᱠᱷᱟᱹᱛᱤᱨ ᱛᱮᱦᱮᱧ ᱦᱟᱱᱟ ᱱᱟᱣᱟ ᱯᱷᱤᱸᱫᱤ ᱯᱷᱤᱠᱚᱨ, ᱚᱠᱟᱨᱮ ᱦᱟᱥᱟ, ᱚᱠᱟᱨᱮ ᱪᱮᱫ, ᱚᱱᱟ ᱠᱷᱟᱹᱛᱤᱨ ᱠᱚ ᱡᱮᱞ ᱠᱟᱫᱟ᱾ ᱠᱤᱱᱛᱩ ᱱᱚᱝᱠᱟ ᱜᱮ ᱨᱟᱡᱽᱱᱮᱛᱟ ᱫᱚ ᱱᱚᱜᱼᱚ ᱱᱚᱝᱠᱟ ᱫᱚᱨᱠᱟᱨ᱾ ᱩᱱ ᱢᱟᱨᱟᱝ ᱦᱚᱲ ᱮᱱᱟᱢ ᱢᱮᱱᱛᱮ, ᱟᱨᱮ ᱵᱷᱟᱹᱭ, ᱟᱢ ᱫᱚ ᱥᱤᱢᱵᱚᱞ, ᱡᱟᱦᱟᱸᱭᱮᱱ ᱜᱮ ᱢᱤᱫᱴᱟᱝ ᱟᱞᱮ ᱞᱮ ᱥᱚᱢᱚᱨᱛᱷᱚᱱ ᱟᱠᱟᱫ, ᱢᱟᱱᱮ ᱛᱤᱥ ᱦᱚᱸ ᱚᱠᱚᱭᱟᱜ ᱵᱟᱭ ᱠᱷᱮᱛᱤ ᱫᱟᱲᱮᱭᱟᱜᱼᱟ ᱟᱹᱫᱤᱢ ᱡᱟᱹᱛᱤᱭᱟᱜ᱾ ᱦᱮᱢᱚᱱᱛᱚ ᱥᱚᱨᱮᱱ ᱱᱤᱛ ᱦᱚᱸ ᱵᱚ ᱥᱚᱢᱚᱨᱛᱷᱚᱱᱮ ᱠᱷᱟᱱ ᱥᱟᱨᱟ ᱡᱤᱵᱚᱱ ᱟᱵᱚ ᱥᱟᱱᱛᱟᱲ ᱡᱟᱹᱛᱤ ᱟᱹᱫᱤᱵᱟᱹᱥᱤ ᱠᱚ ᱡᱤᱭᱟᱹᱲ ᱜᱮᱵᱚ ᱛᱟᱦᱮᱱᱟ᱾ ᱟᱨ ᱵᱟᱫ ᱵᱟᱹᱠᱤ ᱱᱮᱛᱟ ᱠᱚ ᱡᱟᱦᱟᱸᱭᱮᱱ ᱜᱮ, ᱥᱟᱨᱟ ᱡᱤᱵᱚᱱ ᱡᱤᱭᱟᱹᱲ ᱵᱚ ᱛᱟᱦᱮᱱᱟ᱾ ᱥᱚᱢᱚᱨᱛᱷᱚᱱ ᱫᱚᱨᱠᱟᱨ, ᱥᱚᱢᱚᱨᱛᱷᱚᱱ᱾ ᱚᱱᱟ ᱥᱟᱶᱛᱮ ᱜᱚᱢᱠᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱜᱚᱴᱟ ᱯᱟᱠᱟᱲ ᱜᱮ ᱟᱹᱫᱤᱵᱟᱹᱥᱤ ᱠᱚ, ᱚᱱᱟ ᱥᱟᱶᱛᱮ ᱥᱟᱱᱛᱟᱲ ᱠᱚ, ᱚᱠᱟᱨᱮ ᱢᱟᱱᱮ ᱫᱚᱢᱮ ᱡᱟᱹᱥᱛᱤ ᱠᱚ ᱫᱟᱞᱮᱫ ᱵᱚᱱᱟ, ᱚᱠᱟ ᱨᱮᱠᱚ ᱡᱚᱨᱭᱟ ᱟᱠᱚ ᱠᱟᱱᱟ, ᱚᱠᱟ ᱨᱮᱠᱚ ᱢᱟᱱᱮ ᱞᱟᱢᱴᱟᱭᱮᱫ ᱠᱚᱣᱟ, ᱦᱚᱸᱜᱼᱚ ᱱᱚᱝᱠᱟ ᱧᱮᱞᱚᱜ ᱠᱟᱱᱟ᱾ ᱮᱱᱠᱷᱟᱱ ᱱᱚᱣᱟ ᱨᱮᱭᱟᱜ ᱥᱚᱢᱟᱫᱷᱟᱱ ᱫᱚ ᱪᱮᱫ ᱦᱩᱭᱩᱜᱼᱟ? ᱧᱮᱞ ᱵᱤᱱ, ᱱᱚᱣᱟ ᱨᱮᱭᱟᱜ ᱥᱚᱢᱟᱫᱷᱟᱱ ᱦᱚᱸ ᱦᱩᱭ ᱫᱟᱲᱮᱭᱟᱜ ᱜᱮᱭᱟ ᱱᱟᱜ, ᱥᱮᱴᱮᱨᱚᱜ ᱠᱟᱱᱟ, ᱢᱟ ᱱᱚᱝᱠᱟ ᱵᱟᱝ ᱛᱟᱦᱮᱸ ᱠᱟᱱᱟ᱾ ᱱᱚᱣᱟ ᱠᱚ ᱱᱤᱛᱚᱜ ᱵᱚ ᱵᱟᱲᱟᱭ ᱫᱟᱲᱮᱭᱟᱜ ᱠᱟᱱᱟ, ᱚᱱᱮ ᱡᱚᱨᱮᱭᱟ ᱟᱠᱚ ᱠᱟᱱᱟ ᱠᱚ, ᱫᱟᱜ ᱜᱮᱭᱟ ᱠᱚ, ᱡᱟᱦᱮᱨ ᱠᱚ ᱟᱛᱟᱨᱮᱜᱼᱟ, ᱡᱷᱚᱛᱚᱣᱟᱜ ᱠᱚ ᱦᱟᱱᱠᱟᱭᱮᱜᱼᱟ᱾ ᱛᱚ ᱢᱤᱫᱴᱮᱡ ᱡᱤᱱᱤᱥ ᱦᱩᱭᱩᱜ ᱠᱟᱱᱟ, ᱟᱵᱚ ᱫᱚ ᱡᱩᱢᱤᱫᱚᱜ ᱫᱚ ᱟᱹᱰᱤ ᱜᱟᱱ ᱫᱚᱨᱠᱟᱨ᱾ ᱢᱟᱹᱡᱷᱤ ᱢᱮᱱᱟᱜ ᱵᱚᱱᱟ ᱫᱤᱥᱚᱢ ᱨᱮ, ᱢᱟᱹᱡᱷᱤᱭᱟᱜ ᱠᱟᱛᱷᱟ ᱨᱮᱵᱚᱱ ᱛᱟᱦᱮᱱᱟ, ᱢᱟᱹᱡᱷᱤ ᱡᱮᱢᱛᱤ ᱫᱚᱞᱟᱞ ᱴᱷᱮᱱ ᱟᱞᱚ ᱠᱚ ᱟᱹᱠᱷᱨᱤᱧ ᱦᱚᱪᱚᱜ ᱢᱟ, ᱟᱨ ᱱᱩᱠᱩ ᱡᱮᱢᱛᱤ ᱟᱠᱚ ᱨᱟᱡᱽᱜᱟᱹᱫᱤ ᱠᱷᱚᱱ ᱫᱚ ᱵᱚ ᱚᱪᱚᱜ ᱫᱟᱲᱮᱭᱟᱠᱚ ᱢᱟ, ᱟᱵᱚᱭᱤᱡ ᱦᱚᱲ ᱜᱮ ᱛᱟᱦᱮᱱ ᱢᱟᱭ᱾ ᱢᱩᱠᱷᱭᱚ ᱥᱚᱢᱚᱥᱥᱟ ᱨᱟᱡᱽᱱᱤᱛᱤ ᱨᱮᱭᱟᱜ ᱚᱪᱚᱜ ᱨᱮᱭᱟᱜ ᱱᱤᱭᱚᱢ ᱦᱩᱭᱩᱜ ᱠᱟᱱᱟ, ᱪᱮᱫ ᱞᱮᱠᱟ ᱨᱟᱡᱽᱜᱟᱹᱫᱤ ᱨᱮ ᱫᱩᱲᱩᱵ ᱠᱟᱛᱮ ᱮᱱᱟᱝ ᱱᱩᱠᱩ ᱟᱵᱚ ᱴᱷᱮᱱ ᱯᱟᱣᱟᱨ ᱠᱚ ᱫᱮᱠᱷᱟᱣ ᱫᱟᱲᱮᱭᱟᱜᱼᱟ᱾ ᱮᱱᱠᱷᱟᱱ ᱜᱚᱢᱠᱮ, ᱮᱠᱟᱞ ᱱᱚᱣᱟ ᱯᱚᱭᱮᱱᱴ ᱨᱮᱜᱮᱧ ᱦᱤᱡᱩᱜᱼᱟ᱾ ᱡᱚᱜᱽᱫᱤᱥ ᱜᱚᱢᱠᱮ, ᱱᱚᱣᱟ ᱯᱚᱭᱮᱱᱴ ᱨᱮᱜᱮᱧ ᱦᱤᱡᱩᱜᱼᱟ᱾ ᱮᱱᱠᱷᱟᱱ ᱨᱟᱡᱽᱜᱟᱹᱫᱤ ᱨᱮᱱᱟᱜ ᱡᱷᱚᱛᱚ ᱠᱷᱚᱱᱟᱜ ᱪᱮᱛᱟᱱ ᱨᱮᱢᱟ ᱢᱮᱱᱟᱭᱟ ᱦᱟᱸᱜ ᱨᱟᱥᱴᱨᱚᱯᱚᱛᱤ, ᱩᱱᱤ ᱢᱟ ᱟᱵᱚᱭᱤᱡ ᱠᱟᱱ ᱜᱮᱭᱟᱭ, ᱮᱱᱛᱮ ᱨᱮᱦᱚᱸ ᱛᱚ ᱱᱚᱝᱠᱟᱱ ᱜᱷᱚᱴᱚᱱᱟ ᱧᱮᱞᱚᱜ ᱠᱟᱱᱟ᱾ ᱧᱮᱞ ᱵᱤᱱ, ᱚᱱᱮ ᱚᱱᱟ ᱡᱤᱱᱤᱥ ᱜᱮ, ᱩᱱᱤ ᱨᱟᱥᱴᱨᱚᱯᱚᱛᱤ ᱥᱩᱢᱩᱝ ᱦᱚᱸ, ᱩᱱᱤ ᱦᱚᱸ ᱢᱩ ᱨᱮ ᱵᱟᱵᱮᱨ ᱠᱟᱛᱮ ᱠᱚ ᱤᱫᱤ ᱟᱠᱟᱫᱮᱭᱟ᱾ ᱩᱱᱤ ᱦᱚᱸ ᱟᱵᱚᱣᱟᱜ ᱚᱱᱰᱚᱨ ᱛᱮᱫᱚ ᱵᱟᱭ ᱨᱟᱥᱴᱨᱚᱯᱚᱛᱤ ᱟᱠᱟᱱᱟ᱾ ᱟᱵᱚ ᱯᱨᱚᱫᱷᱟᱱ ᱢᱚᱱᱛᱨᱤ ᱥᱤᱴ ᱛᱚᱵᱮ ᱟᱵᱚ ᱠᱚ ᱮᱢᱟ ᱵᱚᱱ ᱢᱟᱥᱮ ᱫᱮᱥᱮ, ᱦᱮᱸ ᱟᱥᱮ ᱠᱚ? ᱯᱨᱚᱫᱷᱟᱱ ᱢᱚᱱᱛᱨᱤ ᱥᱤᱴ ᱫᱚ ᱟᱵᱚᱣᱟᱜ ᱫᱚ ᱵᱟᱝ ᱠᱟᱱ ᱫᱚ᱾ ᱟᱵᱚ ᱚᱱᱮ ᱚᱱᱟ ᱡᱤᱱᱤᱥ ᱟᱵᱚ ᱪᱤᱱᱛᱟᱹ ᱫᱚᱨᱠᱟᱨ᱾ ᱟᱠᱚᱣᱟᱜ ᱢᱩ ᱨᱮ ᱵᱟᱵᱮᱨ ᱠᱟᱛᱮ ᱠᱚ ᱤᱫᱤ ᱟᱠᱟᱫᱮᱭᱟ᱾ ᱩᱱᱠᱤᱱ ᱦᱚᱸ, ᱫᱨᱚᱯᱚᱫᱤ ᱢᱟᱰᱟᱢ ᱛᱤᱠᱤᱱ ᱦᱚᱸ ᱵᱟᱹᱠᱤᱱ ᱪᱮᱠᱟ ᱜᱚᱫ ᱫᱟᱲᱮᱭᱟᱜᱼᱟ, ᱪᱮᱫ ᱦᱚᱸ ᱵᱟᱹᱠᱤᱱ ᱪᱮᱠᱟ ᱜᱚᱫ ᱫᱟᱲᱮᱭᱟᱜᱼᱟ᱾ ᱫᱤᱥᱚᱢ ᱦᱚᱲ ᱢᱟ ᱟᱹᱰᱤ ᱡᱳᱨ ᱠᱚ ᱨᱟᱹᱥᱠᱟᱹᱭᱮᱱᱟ ᱠᱚ ᱡᱮ ᱟᱵᱚ ᱥᱟᱱᱛᱟᱲ ᱢᱤᱫᱴᱟᱝ ᱨᱟᱥᱴᱨᱚᱯᱚᱛᱤ ᱠᱟᱱᱟᱭ, ᱟᱵᱚ ᱤᱫᱤ ᱠᱟᱛᱮ ᱠᱟᱹᱢᱤᱭᱟᱭ᱾ ᱠᱟᱹᱢᱤ ᱜᱮᱭᱟᱭ ᱫᱚ, ᱢᱤᱫᱴᱟᱝ ᱩᱱᱟᱹᱜ ᱢᱚᱱᱚ ᱤᱪᱪᱷᱟ ᱫᱚ ᱵᱟᱭ ᱠᱟᱹᱢᱤ ᱫᱟᱲᱮᱭᱟᱜᱼᱟ, ᱟᱠᱚᱣᱟᱜ ᱨᱩᱞ ᱤᱫᱤ ᱠᱟᱛᱮ ᱠᱟᱹᱢᱤᱭᱟ, ᱩᱱᱟᱹᱜ ᱢᱚᱱᱚ ᱤᱪᱪᱷᱟ ᱫᱚ ᱵᱟᱭ ᱠᱟᱹᱢᱤ ᱫᱟᱲᱮᱭᱟᱜᱼᱟ᱾ ᱠᱤᱱᱛᱩ ᱢᱚᱱᱚ ᱤᱪᱪᱷᱟ, ᱟᱡᱟᱜ ᱢᱚᱱᱚ ᱤᱪᱪᱷᱟᱭ ᱠᱟᱹᱢᱤ ᱟᱠᱟᱫ, ᱢᱟᱱᱮ ᱵᱚᱫᱟ ᱞᱮᱠᱟ ᱠᱚ ᱵᱚᱸᱜᱟᱭᱟ᱾ ᱟᱹᱰᱤ ᱜᱟᱱ ᱥᱟᱱᱛᱟᱲ ᱱᱮᱛᱟ ᱫᱚᱠᱚ ᱵᱚᱸᱜᱟ ᱟᱠᱟᱫ ᱠᱚᱣᱟ, ᱢᱮᱫ ᱛᱤᱧ ᱧᱮᱞ ᱟᱠᱟᱫ ᱠᱚᱣᱟ᱾ ᱚᱠᱚᱭ ᱟᱠᱚᱣᱟᱜ ᱠᱟᱛᱷᱟ ᱨᱮ ᱵᱟᱭ ᱛᱟᱦᱮᱱᱟ, ᱢᱚᱱᱚ ᱤᱪᱪᱷᱟᱹ ᱠᱚ ᱵᱚᱸᱜᱟᱭᱟ, ᱱᱮᱛᱟ ᱟᱠᱟᱱ ᱜᱮᱭᱟ ᱱᱮᱛᱟ ᱫᱚ᱾ ᱚᱱᱟ ᱫᱚ ᱯᱷᱩᱞ ᱠᱚᱵᱡᱟ ᱠᱟᱛᱮ ᱱᱮᱛᱟ ᱫᱚᱭ ᱵᱟᱝ ᱠᱟᱱᱟ, ᱢᱤᱫᱴᱟᱝ ᱥᱟᱭᱤᱰ ᱛᱮ ᱵᱟᱠᱚ ᱢᱮᱱᱟ, ᱠᱷᱟᱹᱞᱤ ᱱᱟᱥᱮᱱᱟᱜ ᱠᱚ ᱡᱟᱞ ᱟᱠᱟᱣᱟᱫ ᱵᱚᱱᱟ ᱢᱤᱴᱷᱟ, ᱦᱮᱲᱮᱢᱟᱜ ᱨᱟᱥᱟ ᱠᱚᱢ ᱧᱚᱜ, ᱯᱩᱨᱟᱹᱯᱩᱨᱤ ᱫᱚ ᱟᱹᱣᱨᱤ ᱠᱚ ᱡᱟᱞ ᱟᱵᱚᱱᱟ᱾ ᱦᱮᱸ, ᱛᱚᱣᱟ ᱫᱟᱠᱟ ᱠᱚ ᱫᱚᱦᱚ ᱟᱠᱟᱫ, ᱪᱮᱛᱟᱱ ᱨᱮᱠᱚ ᱫᱚᱦᱚ ᱟᱠᱟᱫ ᱵᱚᱱᱟ ᱛᱚ, ᱱᱟᱥᱮᱱᱟᱜ ᱵᱚ ᱨᱟᱹᱥᱠᱟᱹ ᱧᱚᱜᱚᱜ ᱢᱟ᱾ ᱛᱚᱣᱟ ᱫᱟᱠᱟ ᱪᱮᱛᱟᱱ ᱨᱮᱠᱚ ᱫᱚᱦᱚ ᱟᱠᱟᱫ, ᱢᱮᱱᱠᱷᱟᱱ ᱥᱤᱲᱤ ᱫᱮᱡᱚᱜ ᱵᱟᱠᱷᱨᱟ ᱡᱟᱭᱜᱟ ᱫᱚ ᱵᱟᱠᱚ ᱮᱢ ᱟᱠᱟᱫ᱾ ᱮᱠᱟᱞ, ᱡᱚᱜᱽᱫᱤᱥ ᱜᱚᱢᱠᱮ, ᱚᱱᱟ ᱥᱟᱶᱛᱮᱧ ᱦᱤᱡᱩᱜᱼᱟ ᱡᱟᱦᱟᱸ ᱞᱮᱠᱟ ᱥᱩᱫᱷᱤᱨ ᱪᱳᱣᱫᱷᱩᱨᱤ, ᱡᱟᱦᱟᱸ ᱫᱚ ᱮᱝᱠᱟᱨ ᱠᱟᱱᱟᱭ, ᱱᱩᱭ ᱤᱠᱟᱹᱭ ᱠᱚᱭᱮᱱᱟᱭ᱾ ᱤᱠᱟᱹ ᱦᱚᱸ ᱱᱚᱝᱠᱟᱭ ᱠᱚᱭ ᱠᱮᱫᱟᱭ ᱡᱮ ᱤᱧ ᱫᱚ ᱡᱟᱦᱟᱱᱟᱜ ᱵᱟᱹᱧ ᱵᱷᱩᱞ ᱵᱟᱹᱲᱤᱡ ᱟᱠᱟᱫᱟ, ᱮᱱᱛᱮ ᱨᱮᱦᱚᱸ ᱡᱟᱦᱟᱸᱭ ᱡᱩᱫᱤ ᱥᱟᱱᱛᱟᱲ ᱠᱚ, ᱡᱟᱦᱟᱸᱭ ᱟᱹᱫᱤᱵᱟᱹᱥᱤ ᱠᱚ ᱦᱟᱸᱜ ᱡᱩᱫᱤ ᱠᱷᱟᱨᱟᱯ ᱯᱮ ᱢᱚᱱᱮ ᱠᱟᱜ ᱠᱷᱟᱱ, ᱚᱱᱟ ᱠᱷᱟᱹᱛᱤᱨ ᱫᱚ ᱤᱠᱟᱹᱧ ᱠᱚᱭᱚᱜ ᱠᱟᱱᱟ᱾ ᱱᱚᱰᱮ ᱞᱟᱹᱭ ᱫᱟᱭ ᱤᱧ ᱫᱚ ᱵᱟᱹᱧ ᱵᱷᱩᱞ ᱵᱟᱹᱲᱤᱡ ᱟᱠᱟᱫᱟ᱾ ᱮᱱᱠᱷᱟᱱ ᱱᱚᱣᱟ ᱯᱚᱭᱮᱱᱴ ᱚᱠᱟ ᱞᱮᱠᱟᱢ ᱧᱮᱞᱟ? ᱵᱟᱝ, ᱵᱟᱝ, ᱴᱷᱤᱠᱟ, ᱴᱷᱤᱠᱟ, ᱟᱡ ᱡᱚ ᱡᱮᱛᱠᱤ ᱯᱟᱱᱤᱥᱢᱮᱱᱴ ᱮ ᱧᱟᱢ ᱟᱠᱟᱫ, ᱧᱟᱢᱟᱭ, ᱧᱮᱞ ᱵᱤᱱ, ᱤᱠᱟᱹ ᱵᱟᱭ ᱠᱚᱭ ᱟᱠᱟᱫ, ᱟᱞᱚᱭ ᱠᱚᱭ ᱢᱟ᱾ ᱟᱡ ᱡᱚ ᱚᱠᱟ ᱞᱮᱠᱟᱱ ᱯᱟᱱᱤᱥᱢᱮᱱᱴ ᱵᱚ ᱮᱢᱟᱭᱟ, ᱟᱡ ᱮ ᱥᱟᱨᱟ ᱡᱤᱵᱚᱱ ᱚᱱᱟ ᱪᱤᱱᱛᱟᱹ ᱪᱤᱱᱛᱟᱹ ᱛᱮ, ᱞᱟᱹᱭᱟᱵᱤᱱ ᱠᱟᱹᱱᱟᱹᱧ, ᱟᱡᱟᱜ ᱡᱤᱣᱤ ᱛᱟᱭ ᱪᱟᱞᱟᱜᱼᱟ᱾ ᱥᱟᱨᱟ ᱡᱤᱵᱚᱱ ᱪᱮᱫ ᱤᱧ ᱵᱷᱩᱞ ᱟᱠᱟᱫ? ᱱᱚᱣᱟ ᱫᱚ ᱠᱚᱢ ᱠᱟᱛᱷᱟ ᱫᱚ, ᱤᱠᱟᱹ ᱵᱟᱭ ᱠᱚᱭ ᱟᱠᱟᱫ, ᱴᱷᱤᱠ ᱜᱮᱭᱟ᱾ ᱟᱹᱠᱤᱱ ᱡᱚ ᱱᱚᱣᱟ ᱠᱤᱱ ᱵᱷᱩᱞ ᱟᱠᱟᱫ᱾ ᱡᱚᱜᱽᱫᱤᱥ ᱜᱚᱝᱠᱮ, ᱢᱤᱫᱴᱮᱱ ᱯᱚᱭᱮᱱᱴ ᱤᱧ ᱠᱞᱤᱭᱟᱨ ᱠᱟᱜ ᱠᱟᱱᱟ᱾ ᱡᱚᱜᱽᱫᱤᱥ ᱜᱚᱝᱠᱮ, ᱢᱤᱫᱴᱮᱱ ᱯᱚᱭᱮᱱᱴ ᱤᱧ ᱠᱞᱤᱭᱟᱨ ᱠᱟᱜ ᱠᱟᱱᱟ᱾ ᱱᱚᱰᱮ ᱞᱟᱹᱭ ᱫᱟᱭ ᱡᱮ ᱤᱧ ᱫᱚ ᱠᱳᱱᱳ ᱵᱟᱹᱧ ᱵᱷᱩᱞ ᱵᱟᱹᱲᱤᱡ ᱟᱠᱟᱫᱟ᱾ ᱱᱚᱜᱼᱚᱭ ᱡᱟᱦᱟᱸ ᱞᱮᱠᱟ ᱟᱹᱫᱤᱵᱟᱹᱥᱤ ᱠᱚᱭ ᱚᱯᱚᱢᱟᱱ ᱠᱮᱫ ᱠᱚᱣᱟᱭ ᱥᱮ ᱡᱟᱦᱟᱸ ᱞᱮᱠᱟ ᱦᱮᱢᱚᱱᱛ ᱥᱚᱨᱮᱱ ᱜᱚᱝᱠᱮ ᱱᱚᱝᱠᱟᱭ ᱢᱮᱛᱟᱜ ᱫᱮᱭᱟᱭ, ᱮᱱᱠᱷᱟᱱ ᱱᱚᱣᱟ ᱨᱮ ᱞᱟᱹᱭ ᱫᱟᱭ ᱡᱮ ᱤᱧᱟᱹᱜ ᱫᱚ ᱱᱚᱣᱟ ᱨᱮ ᱡᱟᱦᱟᱸ ᱞᱮᱠᱟᱱᱟᱜ ᱵᱷᱩᱞ ᱵᱟᱹᱲᱤᱡ ᱵᱟᱹᱪᱩᱜ ᱛᱤᱧᱟ, ᱮᱱᱛᱮ ᱨᱮᱦᱚᱸ ᱡᱟᱦᱟᱸᱭ ᱡᱩᱫᱤ ᱵᱟᱹᱲᱤᱡ ᱯᱮ ᱢᱚᱱᱮ ᱠᱟᱜ ᱠᱷᱟᱱ ᱤᱧ ᱤᱠᱟᱹᱧ ᱠᱚᱭᱮᱫᱟ᱾ ᱚᱱᱟ ᱫᱚ ᱢᱤᱫᱴᱮᱡ ᱡᱤᱱᱤᱥ, ᱦᱚᱲ ᱛᱷᱟᱹᱭᱟᱹ ᱠᱟᱛᱮ ᱦᱚᱲᱮᱢ ᱛᱷᱟᱹᱭᱟᱹ ᱢᱟᱲᱟᱝ ᱠᱮᱫᱮᱭᱟ, ᱟᱫᱚ ᱤᱠᱟᱹᱢ ᱠᱚᱠᱚᱭ ᱠᱟᱱᱟ᱾ ᱱᱚᱣᱟ ᱫᱚ ᱚᱠᱟ ᱞᱮᱠᱟᱱ ᱤᱠᱟᱹ ᱫᱚ? ᱤᱠᱟᱹ ᱞᱮᱠᱟᱱ ᱠᱚᱭᱚᱜ ᱞᱮᱠᱟᱱ ᱡᱤᱱᱤᱥ ᱦᱚᱸ ᱠᱟᱱᱟ᱾ ᱦᱮᱸ, ᱤᱠᱟᱹ ᱚᱠᱟ ᱞᱮᱠᱟᱱᱟ? ᱤᱠᱟᱹ ᱫᱚ ᱤᱠᱟᱹ, ᱫᱚᱱᱰᱚ ᱫᱚ ᱫᱚᱱᱰᱚ ᱜᱮ, ᱫᱚᱱᱰᱚᱭ ᱧᱟᱢ ᱜᱮᱭᱟ ᱩᱱᱤ ᱦᱚᱸ᱾ ᱟᱵᱚ ᱥᱩᱫᱷᱤᱨ ᱪᱳᱣᱫᱷᱩᱨᱤ ᱡᱟᱦᱟᱸᱭ ᱤᱠᱟᱹᱭ ᱠᱚᱭ ᱠᱟᱱᱟ, ᱤᱠᱟᱹ ᱫᱚ ᱤᱠᱟᱹ ᱞᱮᱠᱟ ᱠᱚᱭ ᱢᱮ, ᱚᱱᱠᱟ ᱫᱚ ᱟᱞᱚᱢ ᱠᱚᱭᱟ᱾ ᱚᱠᱟ ᱞᱮᱠᱟᱛᱮ, ᱚᱠᱟ ᱥᱮᱫ ᱛᱮ ᱫᱚᱱᱰᱚᱭ ᱧᱟᱢᱟ, ᱟᱢ ᱡᱚ ᱢᱤᱫᱴᱟᱝ ᱥᱟᱢᱵᱟᱫ ᱟᱝᱠᱚᱨ ᱠᱟᱱᱟᱭ, ᱢᱤᱫᱴᱟᱝ ᱥᱟᱢᱵᱟᱫ ᱱᱤᱭᱩᱡᱽ ᱟᱝᱠᱚᱨ ᱠᱟᱱᱟᱭ, ᱛᱤᱱᱟᱹᱝ ᱥᱚᱱᱢᱟᱱᱮ ᱧᱟᱢ ᱠᱟᱛᱷᱟ, ᱚᱱᱟ ᱠᱤ ᱦᱩᱭ ᱫᱟᱲᱮᱭᱟᱜᱼᱟ? ᱟᱨ ᱱᱤᱛᱚᱜ ᱚᱱᱟ ᱫᱚ ᱵᱟᱭ ᱧᱟᱢ ᱫᱟᱲᱮᱭᱟᱜᱼᱟ᱾ ᱱᱚᱣᱟ ᱡᱤᱱᱤᱥ ᱦᱚᱸ ᱟᱡ ᱵᱟᱭ ᱠᱚᱭ ᱟᱠᱟᱫ, ᱴᱷᱤᱠ ᱜᱮᱭᱟ, ᱟᱞᱚᱭ ᱠᱚᱭ ᱢᱟ᱾ ᱟᱵᱚ ᱴᱷᱮᱱ ᱠᱷᱚᱱ, ᱟᱹᱫᱤᱵᱟᱹᱥᱤ ᱴᱷᱮᱱ ᱠᱷᱚᱱ ᱟᱡ ᱚᱠᱟ ᱱᱟᱦᱟᱜ ᱮ ᱧᱟᱢ ᱫᱚ, ᱟᱵᱚ ᱯᱟᱦᱴᱟ ᱠᱷᱚᱱ ᱟᱡ ᱦᱚᱸ ᱚᱱᱟ ᱥᱟᱢᱵᱲᱟᱣ ᱫᱚᱨᱠᱟᱨ᱾ ᱪᱮ ᱤᱧ ᱢᱟ ᱤᱧ ᱛᱮᱦᱮᱧ ᱤᱧ ᱥᱩᱢᱩᱝ ᱵᱟᱹᱧ ᱨᱟᱹᱜᱤᱜ ᱠᱟᱱᱟ, ᱥᱚᱢᱚᱭ ᱥᱮᱴᱮᱨᱚᱜᱼᱟ, ᱟᱨᱦᱚᱸ ᱦᱚᱲ ᱠᱚ ᱨᱟᱹᱜᱤᱭᱟ, ᱟᱨᱦᱚᱸ ᱠᱚ ᱨᱟᱸᱜᱟᱣᱟ᱾ ᱮᱠᱟᱞ ᱜᱚᱝᱠᱮ, ᱮᱱᱠᱷᱟᱱ ᱢᱩᱪᱟᱹᱫ ᱨᱮ ᱱᱚᱣᱟ ᱠᱚ ᱥᱤᱪᱩᱭᱮᱥᱚᱱ, ᱱᱚᱣᱟ ᱠᱚ ᱤᱫᱤ ᱠᱟᱛᱮ ᱢᱩᱪᱟᱹᱫ ᱨᱮ ᱫᱤᱥᱚᱢ ᱦᱚᱲ ᱴᱷᱮᱱ ᱪᱮᱫ ᱢᱮᱥᱮᱡᱽ ᱮᱢ ᱥᱚᱫᱚᱨᱟ? ᱪᱮᱫ ᱢᱮᱥᱮᱡᱽ ᱤᱧ ᱥᱚᱫᱚᱨᱟ ᱵᱟᱹᱵᱩ? ᱧᱮᱞ ᱵᱤᱱ, ᱥᱟᱱᱛᱟᱲ ᱡᱟᱹᱛᱤ ᱫᱚ ᱟᱹᱰᱤ ᱵᱚ ᱨᱮᱸᱜᱮᱡ ᱜᱮᱭᱟ, ᱟᱹᱰᱤ ᱵᱚ ᱱᱤᱫᱷᱟᱹᱱ ᱜᱮᱭᱟ᱾ ᱟᱫᱚ ᱱᱤᱛᱚᱜ ᱡᱟᱦᱟᱸ ᱜᱮ ᱨᱮᱸᱜᱮᱡ ᱛᱮᱛᱟᱝ ᱥᱟᱦᱟᱣ ᱠᱟᱛᱮ ᱡᱮᱛᱠᱤ ᱡᱟᱦᱟᱸ ᱜᱮᱵᱚ ᱪᱟᱹᱠᱨᱤ, ᱠᱳᱨᱴ ᱠᱚᱪᱟᱹᱨᱤ, ᱡᱟᱦᱟᱸ ᱨᱮᱜᱮ ᱵᱚ ᱪᱟᱹᱠᱨᱤ ᱵᱟᱹᱠᱨᱤ ᱠᱟᱱ, ᱡᱟᱦᱟᱸ ᱨᱮᱜᱮ ᱯᱮ ᱚᱞᱚᱜ ᱠᱟᱱ, ᱯᱷᱚᱨᱮᱱ ᱮᱱ, ᱮᱢᱟᱱ ᱮᱱ, ᱡᱟᱦᱟᱸ ᱨᱮᱜᱮ ᱥᱟᱱᱛᱟᱲ ᱡᱟᱹᱛᱤ ᱵᱟᱠᱷᱨᱟ, ᱥᱟᱱᱛᱟᱲ ᱫᱷᱚᱨᱚᱢ ᱵᱟᱠᱷᱨᱟ, ᱥᱟᱱᱛᱟᱲ ᱵᱟᱠᱷᱨᱟ ᱢᱤᱫ ᱰᱚᱸᱰᱮᱠ ᱨᱮᱦᱚᱸ ᱴᱟᱭᱤᱢ ᱮᱢᱚᱜ ᱯᱮ᱾ ᱮᱱᱠᱷᱟᱱ ᱫᱚ ᱟᱵᱚᱣᱟᱜ ᱡᱟᱹᱛᱤ, ᱫᱷᱚᱨᱚᱢ, ᱞᱟᱠᱪᱟᱨ ᱡᱷᱚᱛᱚᱣᱟᱜ ᱱᱟᱯᱟᱭ ᱜᱮ ᱛᱟᱦᱮᱱᱟ, ᱡᱮᱛᱠᱤ ᱢᱮᱱᱟᱜ ᱵᱚᱱᱟ᱾ ᱮᱱᱠᱷᱟᱱ ᱵᱟᱠᱷᱟᱱ ᱱᱚᱝᱠᱟ ᱜᱮ ᱵᱟᱨ ᱵᱟᱨ ᱠᱚ ᱯᱚᱥᱲᱟ ᱵᱟᱝᱜᱟᱞ ᱵᱚᱱᱟ, ᱵᱟᱨ ᱵᱟᱨ ᱠᱚ ᱡᱚᱨᱮᱭᱟ ᱵᱚᱱᱟ, ᱵᱟᱨ ᱵᱟᱨ ᱠᱚ ᱫᱟᱜ ᱟᱵᱚᱱᱟ᱾ ᱡᱮᱛᱠᱤ ᱡᱟᱦᱟᱸ ᱜᱮ ᱢᱤᱢᱤᱫᱴᱟᱝ ᱪᱟᱹᱠᱨᱤ ᱟᱠᱟᱫ ᱠᱚ, ᱚᱞ ᱟᱠᱟᱫ ᱠᱚ, ᱯᱟᱲᱦᱟᱣ ᱟᱠᱟᱱᱟ ᱠᱚ, ᱮᱢᱟᱱ ᱟᱠᱟᱱᱟ ᱠᱚ, ᱟᱵᱚ ᱠᱚᱨᱮ ᱠᱷᱚᱱ ᱟᱹᱰᱤ ᱟᱹᱰᱤ ᱰᱷᱮᱨ, ᱢᱮᱱᱠᱷᱟᱱ ᱥᱟᱶᱛᱟ ᱜᱮ ᱜᱚᱨᱚᱡᱽ ᱜᱮ ᱛᱟᱠᱚ ᱵᱟᱹᱱᱩᱜᱼᱟ᱾ ᱟᱹᱰᱤ ᱫᱩᱠ ᱤᱧ ᱵᱩᱡᱷᱟᱹᱣᱟ᱾ ᱠᱩᱞᱤ ᱦᱚᱸ ᱵᱟᱠᱚ ᱠᱩᱞᱤᱭᱟ ᱢᱤᱫ ᱫᱤᱱ ᱜᱟᱱ ᱥᱟᱶᱛᱟ ᱠᱷᱟᱹᱛᱤᱨ, ᱟᱹᱛᱩ ᱫᱤᱥᱚᱢ ᱠᱷᱟᱹᱛᱤᱨ, ᱟᱹᱛᱩ ᱨᱮ ᱪᱮᱫ ᱞᱮᱠᱟ ᱢᱮᱱᱟᱜ ᱯᱮᱭᱟ᱾ ᱛᱚ ᱩᱱᱠᱩᱣᱟᱜ ᱚᱠᱟ ᱦᱤᱞᱳᱜ ᱪᱤᱱᱛᱟᱹ ᱫᱷᱟᱨᱟ ᱦᱤᱡᱩᱜᱼᱟ, ᱟᱵᱚ ᱥᱩᱢᱩᱝ ᱫᱚ ᱵᱟᱵᱚ ᱟᱹᱛᱩᱜᱼᱟ᱾ ᱩᱱᱤ ᱚᱠᱚᱭ ᱡᱚ ᱠᱳᱴᱤ ᱠᱳᱴᱤ ᱴᱟᱠᱟ ᱪᱟᱹᱠᱨᱤ ᱛᱮ ᱧᱟᱢᱮᱜᱼᱟᱭ, ᱟᱵᱚᱣᱟᱜ ᱫᱷᱚᱨᱚᱢ ᱟᱹᱛᱩ ᱢᱟᱱᱮ ᱟᱡᱤᱡ ᱦᱚᱱ ᱠᱤᱢᱤᱱ ᱦᱚᱱ ᱦᱚᱯᱚᱱ ᱠᱚ ᱟᱹᱛᱩᱜ ᱜᱮᱭᱟ᱾ ᱚᱱᱟᱛᱤᱧ ᱢᱮᱱᱟ, ᱪᱟᱹᱠᱨᱤ ᱠᱮᱫ ᱯᱮ, ᱡᱟᱦᱟᱸ ᱠᱮᱫ ᱯᱮ, ᱥᱟᱶᱛᱟ ᱠᱟᱛᱷᱟ ᱫᱚ, ᱥᱟᱶᱛᱟ ᱵᱟᱠᱷᱨᱟ ᱫᱚ ᱠᱚᱢ 365 ᱫᱤᱱ ᱢᱮᱱᱟᱜᱼᱟ, ᱠᱚᱢ ᱥᱮ ᱠᱚᱢ ᱠᱷᱟᱹᱞᱤ 3 ᱢᱤᱱᱤᱴ ᱨᱮᱦᱚᱸ ᱪᱤᱱᱛᱟᱹ ᱧᱚᱜ ᱯᱮ᱾ ᱱᱚᱣᱟ ᱟᱹᱞᱤᱧ ᱫᱷᱚᱱᱪᱤᱛᱨᱤ ᱢᱟᱹᱡᱷᱤ ᱯᱟᱦᱴᱟ ᱠᱷᱚᱱ, ᱡᱚᱜᱽᱫᱤᱥ ᱢᱩᱨᱢᱩ ᱯᱟᱦᱴᱟ ᱠᱷᱚᱱ ᱱᱮᱦᱚᱨ᱾ ᱟᱭᱢᱟ ᱟᱭᱢᱟ ᱥᱟᱨᱦᱟᱣ, ᱛᱮᱦᱮᱧ ᱱᱩᱱᱟᱹᱜ ᱜᱷᱟᱹᱲᱤᱡ ᱚᱠᱛᱚ ᱵᱤᱱ ᱮᱢ ᱠᱮᱫᱟ, ᱚᱱᱟ ᱞᱟᱹᱜᱤᱫ ᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱱᱚᱣᱟ ᱪᱮᱱᱮᱞ ᱯᱟᱦᱴᱟ ᱠᱷᱚᱱᱟᱜ᱾ ᱛᱮᱦᱮᱧ ᱟᱵᱚ ᱥᱟᱶ ᱡᱚᱯᱲᱟᱣ ᱨᱮᱠᱤᱱ ᱛᱟᱦᱮᱸ ᱠᱟᱱᱟ ᱡᱟᱦᱟᱸ ᱫᱚ ᱫᱷᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ ᱜᱚᱢᱠᱮ, ᱚᱱᱟ ᱥᱟᱶᱛᱮ ᱢᱤᱫ ᱥᱟᱱᱛᱟᱞᱤ ᱱᱟᱯᱟᱭ ᱨᱤᱯᱳᱨᱴᱟᱨ ᱦᱚᱸ ᱠᱟᱱᱟ ᱠᱤᱱ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱯᱮ ᱟᱸᱡᱚᱢ ᱠᱮᱫᱟ ᱛᱮᱦᱮᱧ ᱡᱟᱦᱟᱸ ᱞᱮᱠᱟ ᱦᱟᱸᱜ ᱱᱟᱦᱟᱪᱟᱨ ᱦᱩᱭᱩᱜ ᱠᱟᱱᱟ, ᱚᱱᱟ ᱠᱚ ᱤᱫᱤ ᱠᱟᱛᱮ ᱠᱟᱛᱷᱟ ᱠᱤᱱ ᱫᱚᱦᱚ ᱠᱮᱫᱟ᱾ ᱢᱟ ᱮᱱᱠᱷᱟᱱ ᱟᱯᱮ ᱥᱩᱫᱷᱩ ᱫᱚᱨᱥᱚᱠ ᱫᱚ ᱟᱞᱚᱯᱮ ᱛᱟᱦᱮᱱ ᱛᱟᱵᱚᱱᱟ, ᱠᱚᱢᱮᱱᱴ ᱛᱟᱞᱟᱛᱮ ᱟᱯᱮᱭᱟᱜ ᱫᱤᱥ ᱦᱩᱫᱤᱥ ᱯᱟᱥᱱᱟᱣ ᱛᱟᱯᱮ, ᱚᱱᱟ ᱥᱟᱶᱛᱮ ᱟᱯᱮ ᱦᱚᱸ ᱟᱣᱟᱡᱽ ᱨᱟᱠᱟᱵ ᱯᱮ᱾ ᱢᱟ ᱮᱱᱠᱷᱟᱱ ᱜᱚᱢᱠᱮ ᱡᱚᱦᱟᱨ, ᱚᱱᱟ ᱥᱟᱶᱛᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚᱜᱮ ᱥᱟᱹᱜᱩᱱ ᱡᱚᱦᱟᱨ᱾